ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱟᱡᱟᱱ 2:30 ᱵᱟᱡᱟᱜ ᱚᱠᱛᱚ ᱞᱟᱭᱤᱵᱷ ᱯᱷᱳᱱ ᱤᱱ ᱟᱠᱷᱲᱟ ᱨᱮ ᱥᱮᱴᱮᱨ ᱮ ᱛᱟᱦᱮᱱᱟ ᱰᱟᱠᱛᱟᱨ ᱫᱩᱨᱞᱚᱵᱷ ᱪᱚᱸᱫᱽᱨᱚ ᱢᱟᱱᱰᱤ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱢᱩᱱᱥᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱡᱩᱣᱟᱹᱱ ᱠᱚᱣᱟᱜ ᱟᱠᱷᱲᱟ ᱨᱮ ᱟᱸᱡᱚᱢᱚᱜᱼᱟ ᱠᱟᱹᱦᱱᱤ, ᱠᱟᱹᱦᱱᱤ ᱫᱚᱭ ᱟᱛᱮᱭᱟ ᱩᱛᱛᱚᱢ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱥᱚᱝᱡᱩᱠᱛᱚ ᱟᱨᱚᱵ ᱟᱢᱤᱨᱥᱟᱦᱤ ᱨᱤᱱᱤᱡ ᱫᱤᱥᱚᱢ ᱜᱚᱢᱠᱮ ᱢᱟᱱᱚᱛᱟᱱ ᱥᱮᱠᱷ ᱢᱚᱦᱟᱢᱢᱚᱫ ᱵᱤᱱ ᱡᱟᱭᱮᱫ ᱟᱞ ᱱᱟᱦᱭᱟᱱ ᱥᱟᱞᱟᱜ ᱢᱤᱫ ᱫᱩᱯᱲᱩᱵ ᱨᱮᱭ ᱥᱮᱞᱮᱫ ᱞᱮᱱᱟ᱾ ᱵᱟᱱᱟᱨ ᱞᱤᱰᱟᱨ ᱢᱩᱫᱽᱨᱮ ᱟᱭᱢᱟ ᱵᱟᱨ ᱯᱟᱦᱴᱟᱨᱤ ᱥᱟᱛᱟᱢ ᱵᱟᱵᱚᱫ ᱛᱮ ᱜᱟᱞᱢᱟᱨᱟᱣ ᱫᱚ ᱦᱩᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱢᱚᱬᱮ ᱜᱚᱴᱟᱝ ᱫᱤᱥᱚᱢ ᱥᱟᱸᱜᱷᱟᱨ ᱨᱮᱭᱟᱜ ᱯᱩᱭᱞᱩ ᱨᱮᱜᱮ ᱛᱮᱦᱮᱧ ᱛᱤᱠᱤᱱ ᱚᱠᱛᱮ ᱟᱵᱩ ᱫᱷᱟᱵᱤ ᱛᱮ ᱥᱮᱴᱮᱨ ᱟᱠᱟᱱᱟ᱾ 18 ᱟᱱᱟᱜ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱤᱱᱤᱡ ᱱᱟᱣᱟ ᱥᱯᱤᱠᱟᱨ ᱢᱮᱱᱮᱠ ᱚᱫᱽᱫᱷᱚᱠᱠᱷᱚ ᱞᱮᱠᱟᱛᱮ ᱠᱳᱪᱵᱤᱦᱟᱨ ᱫᱚᱠᱷᱤᱱ ᱴᱷᱟᱶ ᱨᱮ ᱡᱤᱛᱠᱟᱹᱨ ᱟᱠᱟᱱ ᱵᱤᱡᱮᱯᱤ ᱮᱢᱮᱞᱮ ᱢᱟᱱᱚᱛᱟᱱ ᱨᱚᱛᱷᱤᱱᱫᱨᱚ ᱵᱚᱥᱩ ᱠᱚ ᱵᱟᱪᱷᱟᱣ ᱠᱮᱫᱮᱭᱟ᱾ ᱱᱟᱣᱟ ᱥᱯᱤᱠᱟᱨ ᱮ ᱵᱟᱪᱷᱟᱣ ᱮᱱ ᱠᱷᱟᱹᱛᱤᱨ ᱛᱮ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱩᱱᱤᱭ ᱥᱟᱨᱦᱟᱣ ᱠᱮᱫᱮᱭᱟ᱾ ᱢᱟᱱᱚᱛᱟᱱ ᱨᱚᱛᱷᱤᱱᱫᱨᱚ ᱵᱚᱥᱩᱣᱟᱜ ᱟᱹᱭᱩᱨ ᱛᱮ ᱵᱤᱫᱷᱟᱱ ᱥᱚᱵᱷᱟ ᱫᱩᱯᱲᱩᱵ ᱨᱮ ᱵᱤᱨᱳᱫᱷᱤ ᱨᱟᱡᱽᱟᱹᱨᱤ ᱫᱚᱞ ᱠᱚ ᱥᱟᱶᱛᱮ ᱥᱟᱱᱟᱢ ᱠᱚᱜᱮ ᱜᱚᱲᱚ ᱠᱚ ᱮᱢᱟ ᱢᱮᱱᱛᱮ ᱦᱚᱸ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱟᱸᱥ ᱮ ᱥᱚᱫᱚᱨ ᱟᱠᱟᱫᱟ᱾ ᱯᱚᱱᱚᱛ ᱵᱤᱫᱷᱟᱱ ᱥᱚᱵᱷᱟ ᱨᱤᱱᱤᱡ ᱱᱟᱣᱟ ᱠᱟᱨᱛᱮ ᱵᱟᱪᱷᱟᱣ ᱟᱠᱟᱱ ᱵᱤᱨᱳᱫᱷᱤ ᱞᱤᱰᱟᱨ ᱛᱨᱤᱱᱚᱢᱩᱞ ᱠᱚᱝᱜᱨᱮᱥ ᱨᱤᱱᱤᱡ ᱢᱟᱱᱚᱛᱟᱱ ᱥᱳᱵᱷᱚᱱᱫᱮᱵ ᱪᱚᱴᱴᱳᱯᱟᱫᱽᱫᱷᱟᱭ ᱥᱟᱶᱛᱮ ᱟᱭᱮᱥᱮᱯᱷ, ᱠᱚᱝᱜᱨᱮᱥ, ᱥᱤᱯᱤᱟᱭᱮᱢ ᱟᱨ ᱟᱢ ᱡᱚᱱᱚᱛᱟ ᱩᱱᱱᱚᱭᱚᱱ ᱯᱟᱨᱴᱤ ᱨᱤᱱ ᱮᱢᱮᱞᱮ ᱠᱚᱦᱚᱸ ᱱᱟᱣᱟ ᱥᱯᱤᱠᱟᱨ ᱢᱮᱱᱮᱠ ᱚᱫᱽᱫᱷᱚᱠᱠᱷᱚ ᱢᱟᱱᱚᱛᱟᱱ ᱨᱚᱛᱷᱤᱱᱫᱨᱚ ᱵᱚᱥᱩ ᱠᱚ ᱥᱟᱨᱦᱟᱣ ᱠᱮᱫᱮᱭᱟ᱾ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱦᱚᱸ ᱛᱮᱦᱮᱧ ᱯᱚᱱᱚᱛ ᱵᱤᱫᱷᱟᱱ ᱥᱚᱵᱷᱟ ᱨᱤᱱᱤᱡ ᱱᱟᱣᱟ ᱥᱯᱤᱠᱟᱨ ᱢᱟᱱᱚᱛᱟᱱ ᱨᱚᱛᱷᱤᱱᱫᱨᱚ ᱵᱚᱥᱩ ᱴᱷᱮᱱ ᱪᱟᱞᱟᱣ ᱠᱟᱛᱮ ᱱᱚᱱᱫᱤᱜᱨᱟᱢ ᱨᱤᱱᱤᱡ ᱮᱢᱮᱞᱮ ᱞᱮᱠᱟᱛᱮ ᱚᱱᱟ ᱦᱩᱫᱟᱹ ᱠᱷᱚᱱᱮ ᱯᱚᱫᱚᱛᱛᱮᱜᱽ ᱠᱮᱫᱼᱟ᱾ ᱤᱱᱟᱹ ᱛᱟᱭᱚᱢ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱠᱷᱚᱵᱚᱨᱤᱭᱟᱹ ᱠᱚᱣᱟᱜ ᱠᱩᱠᱞᱤ ᱛᱮᱞᱟ ᱨᱮᱭ ᱞᱟᱹᱭ ᱠᱮᱫᱼᱟ, ᱯᱚᱱᱚᱛ ᱡᱟᱠᱟᱛ ᱞᱮᱠᱟ ᱱᱚᱱᱫᱤᱜᱨᱟᱢ ᱞᱟᱹᱜᱤᱫ ᱛᱮᱦᱚᱸ ᱩᱱᱤ ᱫᱚᱭ ᱠᱟᱹᱢᱤ ᱤᱫᱤᱭᱟ᱾ ᱯᱚᱪᱷᱤᱢ ᱵᱟᱝᱞᱟ ᱯᱚᱱᱚᱛ ᱨᱮ ᱦᱟᱞᱮ ᱜᱮ ᱢᱩᱪᱟᱹᱫ ᱮᱱ ᱵᱤᱫᱷᱟᱱ ᱥᱚᱵᱷᱟ ᱵᱟᱪᱷᱱᱟᱣ ᱛᱟᱭᱚᱢ ᱡᱟᱦᱟᱸ ᱞᱮᱠᱟᱱ ᱦᱤᱥᱟᱹᱞᱤᱭᱟᱹ ᱜᱷᱚᱴᱚᱱ ᱫᱚ ᱵᱟᱝ ᱦᱩᱭ ᱟᱠᱟᱱᱟ ᱟᱨ ᱚᱠᱚᱭ ᱦᱚᱸ ᱚᱲᱟᱜ ᱠᱷᱚᱱ ᱵᱟᱝ ᱠᱚ ᱞᱟᱜᱟ ᱟᱠᱟᱫ ᱠᱚᱣᱟ ᱢᱮᱱᱛᱮ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱞᱟᱹᱭ ᱠᱮᱫᱼᱟ᱾ ᱛᱮᱦᱮᱧ ᱯᱚᱱᱚᱛ ᱵᱤᱫᱷᱟᱱ ᱥᱚᱵᱷᱟ ᱨᱮ ᱱᱟᱣᱟ ᱚᱫᱽᱫᱷᱚᱠᱠᱷᱚ ᱵᱟᱪᱷᱟᱣ ᱮᱱ ᱛᱟᱭᱚᱢ ᱵᱤᱨᱳᱫᱷᱤ ᱫᱚᱞ ᱞᱤᱰᱟᱨ ᱛᱨᱤᱱᱚᱢᱩᱞ ᱠᱚᱝᱜᱨᱮᱥ ᱮᱢᱮᱞᱮ ᱢᱟᱱᱚᱛᱟᱱ ᱥᱳᱵᱷᱚᱱᱫᱮᱵ ᱪᱚᱴᱴᱳᱯᱟᱫᱽᱫᱷᱟᱭ ᱫᱚ ᱯᱚᱱᱚᱛ ᱨᱮᱭᱟᱜ ᱵᱷᱳᱴ ᱛᱟᱭᱚᱢ ᱦᱤᱥᱟᱹᱞᱤᱭᱟᱹ ᱜᱷᱚᱴᱚᱱ ᱛᱮ ᱟᱭᱢᱟ ᱦᱚᱲ ᱜᱮ ᱚᱲᱟᱜ ᱠᱷᱚᱱ ᱠᱚ ᱞᱟᱜᱟ ᱟᱠᱟᱫ ᱠᱚᱣᱟ ᱢᱮᱱᱛᱮ ᱞᱟᱹᱞᱤᱥ ᱠᱮᱫᱼᱟ᱾ ᱢᱟᱱᱣᱟ ᱠᱚ ᱢᱩᱫᱽᱨᱮ ᱵᱚᱛᱚᱨ ᱦᱚᱸ ᱵᱟᱲᱦᱟᱣ ᱟᱠᱟᱱᱟ ᱢᱮᱱᱛᱮ ᱩᱱᱤ ᱫᱚᱭ ᱫᱟᱹᱵᱤ ᱠᱮᱜᱼᱟ᱾ ᱤᱱᱟᱹ ᱛᱟᱭᱚᱢ ᱜᱮ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱫᱚᱭ ᱞᱟᱹᱭ ᱠᱮᱜᱼᱟ, ᱡᱩᱫᱤ ᱡᱟᱦᱟᱸᱭ ᱠᱚᱜᱮ ᱚᱲᱟᱜ ᱨᱮ ᱵᱟᱹᱱᱩᱜ ᱠᱚ ᱠᱷᱟᱱ, ᱛᱚᱵᱮ ᱯᱚᱱᱚᱛ ᱯᱩᱞᱤᱥ ᱨᱤᱱᱤᱡ ᱰᱟᱭᱨᱮᱠᱴᱚᱨ ᱡᱮᱱᱟᱨᱮᱞ ᱴᱷᱮᱱ ᱩᱱᱠᱩᱣᱟᱜ ᱞᱤᱥᱴ ᱠᱚ ᱮᱢ ᱢᱟ᱾ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱫᱚ ᱟᱨᱦᱚᱸᱭ ᱞᱟᱹᱭ ᱟᱠᱟᱫᱼᱟ ᱡᱮ ᱯᱟᱨᱚᱢᱮᱱ 2021 ᱥᱟᱹᱦᱤᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱛᱟᱭᱚᱢ ᱦᱤᱸᱥᱟᱹᱞᱤᱭᱟᱹ ᱜᱷᱚᱴᱚᱱ ᱠᱷᱟᱹᱛᱤᱨ 12,500 FIR ᱦᱩᱭ ᱞᱮᱱ ᱛᱟᱦᱮᱸᱫ᱾ ᱚᱱᱟ ᱠᱚ ᱦᱤᱸᱥᱟᱹᱞᱤᱭᱟᱹ ᱜᱷᱚᱴᱚᱱ ᱨᱮ ᱡᱚᱯᱲᱟᱣ ᱠᱚ ᱛᱟᱦᱮᱸ ᱠᱟᱱ ᱡᱟᱦᱟᱸᱭ ᱦᱚᱲ ᱜᱮ ᱡᱩᱫᱤ ᱱᱤᱛᱚᱜ ᱚᱲᱟᱜ ᱨᱮ ᱵᱟᱭ ᱛᱟᱦᱮᱸ ᱫᱟᱲᱮᱭᱟᱜ ᱠᱟᱱ ᱠᱷᱟᱱ, ᱩᱱᱤ ᱫᱚ ᱡᱤᱦᱚᱞᱮ ᱦᱩᱭᱩᱜᱼᱟ ᱢᱮᱱᱛᱮ ᱦᱚᱸ ᱢᱟᱱᱚᱛᱟᱱ ᱢᱩᱠᱷᱭᱚᱢᱚᱱᱛᱨᱤ ᱫᱚ ᱯᱩᱥᱴᱟᱹᱣ ᱥᱟᱺᱦᱤᱡ ᱮ ᱞᱟᱹᱭ ᱟᱠᱟᱫᱼᱟ᱾ ᱟᱨ ᱩᱱᱤ ᱵᱤᱨᱩᱫᱽ ᱨᱮ ᱡᱩᱫᱤ ᱡᱟᱦᱟᱸ ᱞᱮᱠᱟᱱᱟᱜ ᱞᱟᱹᱞᱤᱥ ᱜᱮ ᱵᱟᱹᱱᱩᱜ ᱠᱷᱟᱱ, ᱩᱱᱤ ᱫᱚ ᱢᱟᱹᱱ ᱢᱟᱱᱚᱛ ᱥᱟᱞᱟᱜ ᱟᱡᱟᱜ ᱚᱲᱟᱜ ᱛᱮᱠᱚ ᱨᱩᱣᱟᱹᱲ ᱠᱟᱭᱟ ᱢᱮᱱᱛᱮ ᱦᱚᱸ ᱢᱟᱱᱚᱛᱟᱱ ᱢᱩᱠᱷᱭᱚᱢᱚᱱᱛᱨᱤ ᱫᱚᱭ ᱞᱟᱹᱭ ᱛᱚᱨᱟ ᱠᱮᱫᱼᱟ᱾ ᱟᱨᱡᱤ ᱠᱚᱨ ᱦᱟᱥᱯᱟᱛᱟᱞ ᱨᱮ ᱦᱩᱭ ᱞᱮᱱ ᱚᱵᱷᱚᱭᱟ ᱜᱷᱚᱴᱚᱱ ᱨᱮᱭᱟᱜ ᱤᱱᱠᱩᱭᱟᱨᱤ ᱨᱮ ᱜᱟᱹᱯᱞᱩᱛᱤ ᱥᱤᱨᱡᱟᱹᱣ ᱞᱮᱱ ᱚᱵᱚᱥᱛᱟ ᱥᱟᱢᱵᱲᱟᱣ ᱨᱮ ᱵᱮᱨᱛᱷᱟ ᱟᱨ ᱚᱵᱷᱚᱭᱟ ᱨᱤᱱ ᱚᱲᱟᱜ ᱦᱚᱲ ᱴᱟᱠᱟ ᱮᱢ ᱨᱮᱭᱟᱜ ᱞᱟᱹᱞᱤᱥ ᱠᱷᱟᱹᱛᱤᱨ ᱛᱮ ᱯᱚᱱᱚᱛ ᱥᱚᱨᱠᱟᱨ ᱫᱚ ᱯᱮ ᱦᱚᱲ IPS officer ᱠᱚ ᱥᱟᱥᱯᱮᱱᱰ ᱠᱮᱫ ᱠᱚᱣᱟ᱾ ᱩᱱ ᱚᱠᱛᱚ ᱨᱤᱱᱤᱡ ᱠᱳᱞᱠᱟᱛᱟ ᱯᱩᱞᱤᱥ ᱠᱚᱢᱤᱥᱚᱱᱟᱨ ᱵᱤᱱᱤᱛ ᱜᱳᱭᱮᱞ, DC central Indira Mukherjee ᱟᱨ DC north ᱚᱵᱷᱤᱥᱮᱠ ᱜᱩᱯᱛᱚ ᱛᱟᱠᱚᱣᱟᱜ ᱥᱟᱥᱯᱮᱱᱰ ᱠᱟᱛᱷᱟ ᱫᱚᱭ ᱪᱷᱟᱹᱴᱭᱟᱹᱨ ᱠᱮᱫᱼᱟ ᱢᱩᱠᱷᱭᱚᱢᱚᱱᱛᱨᱤ ᱟᱨ ᱥᱚᱨᱟᱥᱴᱨᱚ ᱰᱤᱯᱟᱨᱴ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ᱾ ᱱᱚᱛᱮ ᱚᱵᱷᱚᱭᱟ ᱮᱸᱜᱟᱛ ᱯᱟᱱᱤᱦᱟᱴᱤ ᱨᱤᱱᱤᱡ ᱱᱟᱣᱟ BJP MLA ᱢᱟᱱᱚᱛᱤᱭᱟᱹ ᱨᱚᱛᱱᱟ ᱫᱮᱵᱽᱱᱟᱛᱷ ᱫᱚ ᱥᱟᱱᱟᱢ ᱞᱮᱠᱟᱱᱟᱜ ᱯᱚᱨᱢᱟᱱ ᱨᱮᱭᱟᱜ ᱢᱚᱦᱚᱨ ᱢᱮᱴᱟᱣ ᱟᱨ ᱦᱚᱯᱚᱱ ᱮᱨᱟᱣᱟᱜ ᱜᱚᱡ ᱦᱚᱲᱢᱚ ᱞᱚᱜᱚᱱ ᱨᱟᱯᱟᱜ ᱦᱚᱪᱚ ᱞᱟᱹᱜᱤᱫ ᱛᱮ ᱢᱟᱨᱮᱱ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱜᱮ ᱫᱟᱹᱭᱤ ᱠᱟᱱᱟ ᱢᱮᱱᱛᱮᱭ ᱞᱟᱹᱭ ᱟᱠᱟᱫᱼᱟ᱾ ᱫᱟᱨᱟᱭ ᱠᱟᱱ 18 ᱡᱩᱱ ᱚᱛᱮ ᱢᱟᱦᱟ ᱢᱮᱱᱮᱠ ᱥᱳᱢᱵᱟᱨ ᱦᱤᱞᱚᱜ ᱯᱚᱱᱚᱛ ᱜᱚᱢᱠᱮ ᱢᱟᱱᱚᱛᱟᱱ RN ᱨᱚᱵᱤᱭᱟᱜ ᱚᱵᱷᱤᱵᱷᱟᱥᱚᱱ ᱛᱟᱞᱟᱛᱮ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱮᱭᱟᱜ ᱵᱟᱡᱮᱴ ᱫᱩᱯᱩᱲᱩᱵ ᱫᱚ ᱮᱦᱚᱵᱚᱜᱼᱟ᱾ ᱮᱱ ᱦᱤᱞᱚᱜ ᱵᱟᱹᱥᱭᱟᱹᱢ 11 ᱴᱟᱲᱟᱝ ᱚᱠᱛᱮ ᱢᱟᱱᱚᱛᱟᱱ ᱯᱚᱱᱚᱛ ᱜᱚᱢᱠᱮᱭᱟᱜ ᱞᱮᱠᱪᱟᱨ ᱟᱛᱮ ᱫᱩᱯᱩᱲᱩᱵ ᱫᱚ ᱮᱛᱚᱦᱚᱵᱚᱜᱼᱟ ᱢᱮᱱᱛᱮ ᱱᱟᱣᱟ ᱥᱯᱤᱠᱟᱨ ᱢᱮᱱᱮᱠ ᱚᱫᱽᱫᱷᱚᱠᱠᱷᱚ ᱢᱟᱱᱚᱛᱟᱱ ᱨᱚᱛᱷᱤᱱᱫᱨᱚ ᱵᱚᱥᱩ ᱛᱮᱦᱮᱧ ᱮ ᱞᱟᱹᱭ ᱠᱮᱫᱼᱟ᱾ ᱫᱩᱯᱩᱲᱩᱵ ᱨᱮᱭᱟᱜ ᱫᱚᱥᱟᱨ ᱠᱷᱮᱯ ᱫᱚ ᱛᱤᱠᱤᱱ 12 ᱴᱟᱲᱟᱝ 30 ᱴᱤᱲᱤᱡ ᱚᱠᱛᱮ ᱮᱦᱚᱵᱚᱜᱼᱟ᱾ ᱚᱱᱟ ᱢᱟᱲᱟᱝ ᱯᱚᱨᱤᱥᱚᱫᱤᱭᱚ ᱟᱹᱨᱤ ᱢᱟᱱᱟᱣ ᱵᱟᱛᱟᱣ ᱠᱟᱛᱮ ᱡᱷᱚᱛᱚᱢ ᱨᱟᱡᱽᱟᱹᱨᱤ ᱫᱚᱞ ᱠᱚ ᱟᱛᱮ ᱫᱩᱯᱩᱲᱩᱵ ᱟᱨ ᱠᱟᱹᱢᱤ ᱪᱟᱪᱟᱞᱟᱣ ᱠᱩᱢᱩᱴ ᱫᱩᱯᱩᱲᱩᱵ ᱦᱚᱸ ᱦᱩᱭᱩᱜᱼᱟ᱾ ᱯᱚᱪᱷᱤᱢ ᱵᱟᱝᱞᱟ ᱯᱚᱱᱚᱛ ᱞᱟᱹᱜᱤᱫ ᱛᱮ ᱱᱟᱣᱟ ᱯᱮᱭᱟ ᱨᱮᱞ ᱯᱟᱱᱛᱷᱟ ᱨᱮ ᱨᱮᱞ ᱢᱚᱱᱛᱨᱚᱠ ᱫᱚ ᱦᱮᱸ ᱥᱟᱭ ᱠᱚ ᱮᱢ ᱠᱮᱫᱼᱟ᱾ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱴᱷᱮᱱ ᱨᱮᱞ ᱯᱟᱱᱛᱷᱟ ᱨᱮᱭᱟᱜ ᱚᱲᱮ ᱚᱲᱯᱟᱛ ᱚᱞ ᱵᱮᱞ ᱛᱟᱞᱟᱛᱮ ᱨᱮᱞ ᱰᱤᱯᱟᱨᱴ ᱢᱚᱱᱛᱨᱤ ᱢᱟᱱᱚᱛᱟᱱ ᱚᱥᱥᱤᱱᱤ ᱵᱚᱭᱥᱱᱚᱵᱽ ᱴᱷᱮᱱ ᱠᱷᱚᱱ ᱢᱤᱫᱴᱟᱝ ᱪᱤᱴᱷᱤ ᱦᱮᱡ ᱟᱠᱟᱱᱟ᱾ ᱦᱮᱸ ᱥᱟᱭ ᱮᱢ ᱟᱠᱟᱱ ᱚᱱᱟ ᱨᱮᱞ ᱠᱚ ᱫᱚ ᱦᱩᱭᱩᱜ ᱠᱟᱱᱟ ᱱᱤᱭᱩ ᱡᱚᱞᱯᱟᱭᱜᱩᱲᱤ ᱥᱤᱞᱤᱜᱩᱲᱤ ᱟᱭ ᱩᱢᱟᱹᱱ 8 ᱠᱤᱞᱳᱢᱤᱴᱟᱨ ᱞᱮᱠᱟ ᱰᱚᱵᱚᱞ ᱞᱟᱭᱤᱱ, ᱠᱳᱞᱠᱟᱛᱟ ᱠᱷᱚᱱ ᱠᱷᱚᱲᱚᱜᱽᱯᱩᱨ ᱥᱮᱫ ᱛᱮ ᱡᱚᱭᱯᱩᱨ ᱫᱷᱟᱹᱵᱤᱡ ᱥᱟᱸᱛᱨᱟᱜᱟᱪᱷᱤ ᱜᱟᱡᱤᱯᱩᱨᱟ ᱮᱠᱥᱯᱨᱮᱥ ᱨᱮᱭᱟᱜ ᱩᱰᱟᱹᱣ ᱥᱟᱹᱜᱩᱱ ᱟᱨ ᱥᱟᱞᱵᱚᱱᱤ ᱟᱫᱽᱨᱟ 107 ᱠᱤᱞᱳᱢᱤᱴᱟᱨ ᱛᱷᱟᱨᱰ ᱞᱟᱭᱤᱱ ᱵᱮᱱᱟᱣ᱾ ᱨᱮᱞ ᱯᱟᱦᱴᱟ ᱠᱷᱚᱱ ᱚᱲᱮ ᱚᱲᱯᱟᱛ ᱯᱟᱱᱛᱷᱟ ᱨᱮᱭᱟᱜ ᱨᱤᱯᱳᱨᱴ, DPR ᱥᱟᱶᱛᱮ ᱪᱩᱲᱟᱹᱣᱱᱟ ᱮᱞᱟᱠᱟ ᱥᱚᱢᱤᱠᱠᱷᱟ ᱫᱚ ᱟᱹᱰᱤ ᱞᱚᱜᱚᱱ ᱢᱟᱪᱷᱟ ᱠᱚᱨᱟᱣ ᱨᱮᱭᱟᱜ ᱯᱟᱨᱢᱤᱥᱚᱱ ᱦᱚᱸ ᱮᱢ ᱟᱠᱟᱱᱟ᱾ ᱦᱩᱜᱽᱞᱤ ᱨᱮᱭᱟᱜ ᱨᱤᱥᱲᱟ ᱥᱴᱮᱥᱚᱱ ᱥᱩᱨ ᱥᱩᱯᱩᱨ ᱞᱮᱵᱮᱞ ᱠᱨᱚᱥᱤᱝ ᱵᱮᱱᱟᱣ ᱠᱟᱹᱢᱤ ᱞᱟᱹᱜᱤᱫ ᱛᱮ ᱜᱟᱯᱟ ᱟᱨ ᱢᱮᱭᱟᱝ ᱦᱟᱣᱲᱟ ᱵᱮᱱᱰᱮᱞ ᱥᱮᱠᱥᱚᱱ ᱨᱮ ᱴᱨᱟᱯᱷᱤᱠ ᱵᱞᱚᱠ ᱨᱮᱭᱟᱜ ᱠᱟᱹᱢᱤ ᱥᱟᱵ ᱟᱠᱟᱱᱟ᱾ ᱚᱱᱟ ᱠᱷᱟᱹᱛᱤᱨ ᱛᱮ ᱜᱟᱯᱟ ᱫᱚ ᱦᱟᱣᱲᱟ ᱵᱚᱨᱫᱷᱚᱢᱟᱱ ᱨᱮᱞ ᱜᱟᱹᱰᱤ ᱰᱟᱱᱠᱩᱱᱤ ᱥᱮᱫ ᱛᱮ ᱟᱹᱪᱩᱨ ᱠᱟᱜ ᱦᱩᱭᱩᱜᱼᱟ ᱢᱮᱱᱛᱮ ᱯᱩᱨᱩᱵ ᱨᱮᱞ ᱯᱟᱦᱴᱟ ᱠᱷᱚᱱ ᱞᱟᱹᱭ ᱟᱠᱟᱱᱟ᱾ ᱱᱚᱛᱮ ᱞᱟᱹᱠᱛᱤᱭᱟᱱᱟᱜ ᱥᱟᱹᱨᱟᱹᱭ ᱠᱟᱹᱢᱤ ᱞᱟᱹᱜᱤᱫ ᱛᱮ ᱠᱳᱞᱠᱟᱛᱟ ᱦᱟᱣᱲᱟ ᱢᱩᱫᱽ ᱨᱮᱭᱟᱜ ᱫᱚᱥᱟᱨ ᱦᱩᱜᱽᱞᱤ ᱯᱳᱞᱳ ᱢᱮᱱᱮᱠ ᱵᱤᱫᱽᱫᱟᱥᱟᱜᱚᱨ ᱥᱮᱛᱩ ᱫᱚ ᱫᱟᱨᱟᱭ ᱠᱟᱱ ᱥᱤᱸᱜᱮ ᱢᱟᱦᱟ ᱦᱤᱞᱳᱜ ᱯᱩᱨᱟᱹ ᱵᱚᱱᱫᱚ ᱛᱟᱦᱮᱱᱟ᱾ ᱢᱮᱭᱟᱝ ᱥᱤᱢᱨᱟᱜ 5 ᱴᱟᱲᱟᱝ ᱠᱷᱚᱱ ᱧᱤᱫᱟᱹ 9 ᱴᱟᱲᱟᱝ ᱫᱷᱟᱹᱵᱤᱡ ᱚᱱᱟ ᱯᱳᱞᱳ ᱪᱮᱛᱟᱱ ᱛᱮ ᱡᱟᱦᱟᱸ ᱞᱮᱠᱟᱱᱟᱜ ᱜᱟᱹᱰᱤ ᱜᱷᱚᱲᱟ ᱜᱮ ᱵᱟᱝ ᱦᱮᱡ ᱥᱮᱱᱚᱜᱼᱟ ᱢᱮᱱᱛᱮ ᱠᱳᱞᱠᱟᱛᱟ ᱯᱩᱞᱤᱥ ᱠᱚ ᱞᱟᱹᱭ ᱟᱠᱟᱫᱼᱟ᱾ ᱡᱚᱢᱟᱜ ᱰᱤᱯᱟᱨᱴ ᱨᱤᱱᱤᱡ ᱢᱟᱨᱟᱝ ᱢᱚᱱᱛᱨᱤ ᱢᱟᱱᱚᱛᱟᱱ ᱨᱚᱛᱷᱤᱱᱫᱨᱚ ᱜᱷᱳᱥ ᱫᱚ ᱛᱮᱦᱮᱧ ᱥᱮᱛᱟᱜ 10 ᱴᱟᱲᱟᱝ ᱚᱠᱛᱮ ᱥᱤᱡᱤᱳ ᱠᱚᱢᱯᱞᱮᱠᱥ ᱨᱮ ᱤᱰᱤᱭᱟᱜ ᱰᱤᱯᱟᱨᱴ ᱨᱮ ᱥᱮᱴᱮᱨ ᱟᱠᱟᱱᱟ᱾ ᱱᱟᱜᱟᱨ ᱢᱟᱨᱰᱮ ᱨᱮᱭᱟᱜ ᱵᱟᱦᱟᱞᱤ ᱵᱮᱱᱤᱭᱟᱢ ᱢᱟᱢᱞᱟ ᱨᱮ ᱩᱱᱤ ᱫᱚ ᱢᱚᱬᱮ ᱫᱷᱟᱣ ᱠᱚ ᱦᱚᱦᱚ ᱟᱠᱟᱣᱟᱫᱮ ᱨᱮᱦᱚᱸ ᱢᱤᱫ ᱫᱷᱟᱣ ᱦᱚᱸ ᱵᱟᱭ ᱥᱮᱴᱮᱨ ᱟᱠᱟᱱᱟ᱾ ᱤᱰᱤ ᱵᱟᱝ ᱠᱚ ᱱᱳᱴᱤᱥ ᱟᱠᱟᱣᱟᱫᱮ ᱨᱮᱦᱚᱸ ᱛᱮᱦᱮᱧ ᱫᱚ ᱩᱱᱤ ᱟᱡ ᱟᱡ ᱛᱮᱜᱮᱭ ᱥᱮᱴᱮᱨ ᱟᱠᱟᱱᱟ᱾ 20 ᱳᱵᱷᱟᱨ ᱨᱮᱭᱟᱜ ᱟᱭᱯᱤᱮᱞ T20 cricket ᱨᱮ ᱦᱚᱞᱟᱱᱚᱜ ᱢᱩᱢᱵᱟᱭ ᱤᱱᱰᱤᱭᱟᱱᱥ ᱫᱚ ᱯᱟᱧᱡᱟᱵᱽ ᱠᱤᱝᱥ ᱵᱤᱨᱩᱫᱽ ᱨᱮ 6 ᱩᱭᱠᱮᱴ ᱛᱮᱠᱚ ᱡᱤᱛᱠᱟᱹᱨ ᱟᱠᱟᱱᱟ᱾ ᱛᱮᱦᱮᱧ ᱫᱚ ᱞᱚᱠᱷᱱᱚᱣ ᱥᱩᱯᱟᱨ ᱡᱟᱭᱮᱱᱴᱥ ᱟᱨ ᱪᱮᱱᱱᱟᱭ ᱥᱩᱯᱟᱨ ᱠᱤᱝᱥ ᱫᱚᱞ ᱠᱤᱱ ᱥᱟᱢᱟᱝ ᱫᱟᱯᱨᱟᱢᱚᱜᱼᱟ᱾ ᱞᱚᱠᱷᱱᱚᱣ ᱨᱮ ᱠᱷᱮᱞᱳᱰ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱚᱠᱛᱮ᱾ ᱱᱚᱛᱮ ᱟᱭᱮᱥᱮᱞ ᱯᱷᱩᱴᱵᱚᱞ ᱠᱷᱮᱞᱳᱰ ᱨᱮ ᱛᱮᱦᱮᱧ ᱫᱚ ᱢᱚᱦᱟᱢᱮᱰᱟᱱ ᱥᱯᱳᱨᱴᱤᱝ ᱟᱨ ᱢᱩᱢᱵᱟᱭ ᱥᱤᱴᱤ ᱮᱯᱷᱥᱤ ᱠᱤᱱ ᱥᱟᱢᱟᱝ ᱫᱟᱯᱨᱟᱢᱚᱜᱼᱟ᱾ ᱠᱳᱞᱠᱟᱛᱟ ᱨᱮᱭᱟᱜ ᱠᱤᱥᱳᱨ ᱵᱷᱟᱨᱚᱛᱤ ᱥᱴᱮᱰᱤᱭᱟᱢ ᱨᱮ ᱠᱷᱮᱞᱳᱰ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱚᱠᱛᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱦᱚᱲᱢᱚ ᱨᱮ ᱚᱨᱠᱮᱥᱴᱨᱟ, ᱱᱚᱣᱟ ᱥᱟᱛᱟᱢ ᱵᱟᱵᱚᱫ ᱛᱮ ᱜᱟᱞᱢᱟᱨᱟᱣ ᱨᱮᱭᱟᱜ ᱫᱚᱥᱟᱨ ᱦᱟᱹᱴᱤᱧ᱾ ᱱᱚᱣᱟ ᱨᱮᱫᱚ ᱠᱚ ᱥᱮᱞᱮᱫ ᱟᱠᱟᱱᱟ ᱥᱤᱝᱨᱟᱹᱭ ᱥᱚᱨᱮᱱ, ᱰᱚᱜᱚᱨᱢᱩᱱᱤ ᱴᱩᱰᱩ ᱟᱨ ᱥᱩᱛᱞᱟᱞ ᱥᱚᱨᱮᱱ᱾ ᱦᱚᱲ ᱢᱚᱦᱚᱞ ᱨᱮ ᱚᱨᱠᱮᱥᱴᱨᱟ, ᱱᱤᱭᱟᱹ ᱥᱟᱛᱟᱢ ᱵᱟᱵᱚᱫ ᱨᱮᱱᱟᱜ ᱯᱟᱹᱦᱤᱞ ᱦᱟᱹᱴᱤᱧ ᱜᱟᱞᱢᱟᱨᱟᱣ ᱯᱮ ᱟᱸᱡᱚᱢ ᱟᱠᱟᱫᱼᱟ᱾ ᱯᱟᱹᱦᱤᱞ ᱦᱟᱹᱴᱤᱧ ᱜᱟᱞᱢᱟᱨᱟᱣ ᱨᱮᱦᱚᱸ ᱥᱮᱴᱮᱨ ᱠᱤᱱ ᱛᱟᱦᱮᱸ ᱠᱟᱱᱟ ᱢᱟᱱᱚᱛᱟᱱ ᱥᱤᱝᱨᱟᱹᱭ ᱥᱚᱨᱮᱱ ᱜᱚᱢᱠᱮ ᱟᱨ ᱢᱟᱱᱚᱛᱤᱭᱟᱹ ᱰᱚᱜᱚᱨᱢᱩᱱᱤ ᱴᱩᱰᱩ᱾ ᱵᱟᱱᱟ ᱦᱚᱲ ᱜᱮ ᱥᱟᱱᱛᱟᱲᱤ ᱥᱮᱨᱮᱧ ᱫᱩᱱᱤᱭᱟᱹ ᱨᱮ ᱟᱹᱰᱤ ᱧᱩᱢ ᱩᱨᱩᱢ ᱜᱟᱭᱱᱟᱦᱟᱨ ᱠᱟᱱᱟ ᱠᱤᱱ, ᱟᱨᱴᱤᱥᱴ ᱠᱟᱱᱟ ᱠᱤᱱ, ᱯᱟᱨᱯᱷᱚᱨᱢᱟᱨ ᱠᱟᱱᱟ ᱠᱤᱱ᱾ ᱛᱮᱦᱮᱧ ᱦᱚᱸ ᱱᱚᱣᱟ ᱥᱟᱛᱟᱢ ᱨᱮᱱᱟᱜ ᱫᱚᱥᱟᱨ ᱦᱟᱹᱴᱤᱧ ᱨᱮ ᱵᱟᱱᱟ ᱦᱚᱲ ᱜᱮ ᱥᱮᱴᱮᱨ ᱢᱮᱱᱟᱜ ᱠᱤᱱᱟ᱾ ᱢᱟ ᱵᱟᱱᱟ ᱦᱚᱲ ᱜᱮ ᱥᱟᱱᱛᱟᱲ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ ᱜᱮ᱾ ᱡᱚᱦᱟᱨ᱾ ᱢᱟᱲᱟᱝ ᱦᱟᱹᱴᱤᱧ ᱨᱮ ᱵᱟᱱᱟ ᱦᱚᱲ ᱜᱮᱵᱤᱱ ᱞᱟᱹᱭ ᱞᱮᱫᱼᱟ ᱡᱮ ᱥᱟᱱᱛᱟᱲᱤ ᱚᱨᱠᱮᱥᱴᱨᱟ ᱨᱮ ᱴᱮᱠᱱᱳᱞᱚᱡᱤ ᱥᱮᱱᱛᱮ, ᱢᱮᱛᱟᱜ ᱢᱮ ᱥᱟᱣᱩᱱᱰ ᱥᱤᱥᱴᱮᱢ ᱥᱮᱫ ᱛᱮ, ᱞᱟᱭᱴᱤᱝ ᱥᱮᱫ ᱛᱮ ᱟᱹᱰᱤ ᱟᱭᱢᱟ ᱱᱚᱣᱟ ᱠᱚᱨᱮᱱᱟᱜ ᱵᱚᱱᱚᱫᱚᱞ ᱦᱩᱭ ᱠᱟᱱᱟ, ᱞᱟᱦᱟᱱᱛᱤ ᱦᱩᱭ ᱠᱟᱱᱟ, ᱟᱹᱰᱤ ᱵᱟᱹᱲᱛᱤ ᱯᱟᱨᱯᱷᱚᱨᱢᱮᱱᱥ ᱦᱩᱭᱩᱜ ᱠᱟᱱᱟ᱾ ᱢᱮᱱᱠᱷᱟᱱ ᱡᱟᱦᱟᱸᱭ ᱱᱚᱜᱼᱚ ᱱᱚᱣᱟ ᱚᱨᱠᱮᱥᱴᱨᱟ ᱯᱨᱳᱜᱨᱟᱢ ᱠᱚᱠᱚ ᱫᱩᱥᱟᱹᱣᱮᱫ ᱫᱚ, ᱩᱱᱠᱩᱣᱟᱜ ᱢᱮᱫ ᱛᱮ, ᱩᱱᱠᱩᱣᱟᱜ ᱢᱮᱱᱛᱮ ᱱᱚᱣᱟ ᱚᱨᱠᱮᱥᱴᱨᱟ ᱯᱨᱳᱜᱨᱟᱢ ᱦᱟᱯᱛᱟ ᱯᱤᱪᱷᱤ, ᱪᱟᱸᱫᱚ ᱯᱤᱪᱷᱤ ᱦᱟᱸᱰᱮ ᱱᱟᱰᱮ ᱯᱨᱳᱜᱨᱟᱢ ᱠᱚ ᱦᱩᱭᱩᱜ ᱠᱟᱱ ᱫᱚ, ᱱᱤᱭᱟᱹ ᱠᱚ ᱫᱟᱨᱟᱭ ᱛᱮ ᱢᱤᱫᱴᱮᱱ ᱵᱟᱹᱲᱤᱡ ᱦᱮᱣᱟ, ᱵᱟᱹᱲᱤᱡ ᱞᱟᱠᱪᱟᱨ, ᱪᱷᱟᱯᱚᱞ ᱞᱮᱠᱟᱱᱟᱜ ᱢᱤᱫᱴᱮᱱ ᱱᱟᱣᱟ ᱱᱟᱣᱟ ᱮᱱᱮᱡ ᱥᱮᱨᱮᱧ ᱟᱢᱫᱟᱱᱤᱜ ᱠᱟᱱᱟ ᱟᱵᱚᱣᱟᱜ ᱦᱚᱲ ᱦᱚᱯᱚᱱ ᱨᱮᱱᱟᱜ ᱥᱟᱶᱛᱟ ᱨᱮ᱾ ᱟᱨ ᱱᱚᱣᱟ ᱫᱚ ᱥᱟᱹᱨᱤ ᱜᱮ ᱠᱤ ᱱᱚᱝᱠᱟ ᱦᱩᱭᱩᱜ ᱠᱟᱱᱟ? ᱢᱟᱱᱚᱛᱟᱱ ᱥᱤᱝᱨᱟᱹᱭ ᱥᱚᱨᱮᱱ ᱜᱚᱢᱠᱮ, ᱪᱮᱫ ᱮᱢ ᱞᱟᱹᱭ ᱛᱟᱵᱚᱱᱟ? ᱦᱮᱸ, ᱮᱠᱪᱩᱭᱮᱞᱤ ᱚᱱᱟ ᱞᱟᱹᱭ ᱢᱟᱲᱟᱝ ᱨᱮ ᱟᱨ ᱢᱤᱫᱴᱟᱝ ᱠᱟᱛᱷᱟ ᱞᱟᱹᱭ ᱠᱟᱜ ᱦᱩᱭᱩᱜᱼᱟ᱾ ᱡᱟᱦᱟᱸ ᱛᱤᱥ ᱠᱷᱚᱱᱟᱜ ᱟᱵᱚ ᱱᱚᱣᱟ ᱥᱢᱟᱨᱴᱯᱷᱳᱱ ᱛᱤᱨᱮ ᱦᱮᱡ ᱟᱠᱟᱱᱟ ᱥᱮ ᱥᱳᱥᱟᱞ ᱢᱤᱰᱤᱭᱟ ᱟᱵᱚ ᱛᱤᱨᱮ ᱦᱮᱡ ᱟᱠᱟᱱᱟ, ᱟᱹᱰᱤ ᱥᱮᱫ ᱛᱮᱜᱮ ᱦᱚᱲᱟᱜ ᱢᱟᱱᱚᱥᱤᱠ ᱦᱚᱸ ᱟᱹᱰᱤ ᱱᱟᱥᱮᱱᱟᱜ ᱟᱹᱨᱩ ᱟᱠᱟᱱ ᱛᱟᱵᱚᱱᱟ᱾ ᱦᱮᱸ, ᱥᱩᱫᱷᱩ ᱟᱵᱚ ᱡᱟᱹᱛ ᱵᱷᱤᱛᱤᱨ ᱨᱮᱫᱚ ᱵᱟᱝᱟ, ᱪᱷᱟᱹᱛᱤᱠ ᱵᱷᱤᱛᱤᱨ ᱨᱮᱦᱚᱸ ᱟᱨᱦᱚᱸ ᱮᱴᱟᱜ ᱠᱚᱨᱮ ᱦᱚᱸ ᱧᱮᱞᱚᱜ ᱠᱟᱱᱟ᱾ ᱢᱟᱱᱮ ᱡᱷᱚᱛᱚ ᱦᱚᱲᱟᱜ ᱛᱤ ᱨᱮᱜᱮ ᱞᱟᱹᱭ ᱫᱟᱲᱮ, ᱚᱞ ᱫᱟᱲᱮ ᱨᱮᱭᱟᱜ ᱯᱟᱣᱟᱨ ᱦᱮᱡ ᱟᱠᱟᱱᱟ, ᱠᱟᱹᱢᱤ ᱫᱟᱲᱮ ᱨᱮᱱᱟᱜ ᱯᱟᱣᱟᱨ ᱦᱮᱡ ᱟᱠᱟᱱᱟ, ᱡᱟᱦᱟᱸ ᱠᱷᱟᱹᱛᱤᱨ ᱟᱹᱰᱤ ᱨᱚᱠᱚᱢᱟᱜ ᱢᱮᱥᱟ ᱛᱮᱭᱟᱜ ᱡᱤᱱᱤᱥ ᱚᱨᱥᱚᱝ ᱧᱮᱞᱚᱜ ᱠᱟᱱᱟ᱾ ᱚᱱᱠᱟᱜᱮ ᱟᱵᱚᱣᱟᱜ ᱮᱱᱮᱡ ᱥᱮᱨᱮᱧ ᱨᱮᱦᱚᱸ ᱥᱮ ᱚᱨᱠᱮᱥᱴᱨᱟ ᱨᱮᱦᱚᱸ ᱧᱮᱞᱚᱜ ᱠᱟᱱᱟ, ᱚᱠᱟ ᱨᱮᱫᱚ ᱪᱷᱟᱯᱚᱞ ᱠᱚ ᱢᱮᱛᱟᱜ ᱠᱟᱱᱟ, ᱟᱨᱦᱚᱸ ᱪᱮᱫ ᱠᱚᱪᱚᱝ ᱵᱟᱨ ᱯᱮ ᱞᱮᱠᱟᱱᱟᱜ ᱧᱩᱛᱩᱢᱤᱧ ᱟᱸᱡᱚᱢ ᱟᱠᱟᱫᱼᱟ᱾ ᱟᱫᱚ ᱚᱱᱟ ᱫᱚ ᱟᱹᱰᱤ, ᱚᱠᱟ ᱫᱚ, ᱛᱚᱵᱮ ᱤᱧ ᱱᱤᱛ ᱫᱷᱟᱹᱵᱤᱡ ᱵᱟᱹᱧ ᱵᱟᱲᱟᱭᱟ ᱚᱱᱟ ᱨᱮᱭᱟᱜ ᱰᱮᱯᱷᱤᱱᱮᱥᱚᱱ ᱪᱮᱫ ᱠᱟᱱᱟ, ᱢᱟᱱᱮ ᱚᱠᱟ ᱠᱷᱟᱹᱛᱤᱨ ᱱᱚᱣᱟ ᱫᱚ ᱱᱚᱣᱟ ᱠᱟᱱᱟ᱾ ᱛᱚᱵᱮ ᱦᱳᱭ, ᱢᱤᱫᱴᱟᱝ ᱫᱚᱧ ᱵᱩᱡᱷᱟᱹᱣ ᱟᱠᱟᱫᱼᱟ ᱡᱮ ᱟᱵᱚᱣᱟᱜ ᱚᱠᱟ ᱴᱨᱮᱰᱤᱥᱚᱱᱟᱞ ᱥᱟᱱᱛᱟᱲᱤ ᱥᱮᱨᱮᱧ ᱚᱠᱟ, ᱚᱱᱟ ᱵᱤᱠᱨᱤᱛᱤ ᱨᱩᱯ ᱜᱮ ᱯᱟᱞᱮᱱ ᱱᱚᱣᱟ ᱠᱚᱨᱮᱱᱟᱜ ᱢᱤᱫᱴᱟᱝ ᱧᱩᱛᱩᱢ ᱠᱟᱱᱟ᱾ ᱚᱱᱠᱟᱱᱟᱜ ᱟᱭᱢᱟ ᱢᱮᱱᱟᱜᱼᱟ, ᱡᱟᱭᱜᱟ ᱡᱟᱭᱜᱟ ᱵᱷᱮᱜᱟᱨ ᱵᱷᱮᱜᱟᱨ ᱠᱚ ᱢᱮᱛᱟᱜ ᱜᱮᱭᱟ᱾ ᱟᱫᱚ ᱚᱱᱟ ᱚᱠᱟ ᱦᱩᱭᱩᱜ ᱠᱟᱱᱟ, ᱠᱤᱪᱷᱩ ᱡᱟᱭᱜᱟ ᱟᱨᱦᱚᱸ ᱱᱚᱝᱠᱟᱧ ᱧᱮᱞ ᱟᱠᱟᱫᱼᱟ, ᱥᱴᱮᱡ ᱨᱮᱜᱮ ᱠᱚᱢᱤᱴᱤ ᱠᱷᱚᱱᱟᱜ ᱜᱮᱠᱚ ᱢᱮᱱᱟ ᱡᱮ ᱱᱚᱣᱟ ᱡᱤᱱᱤᱥ ᱫᱚ ᱱᱚᱰᱮ ᱟᱞᱚᱯᱮ ᱥᱮᱨᱮᱧ ᱛᱟᱵᱚᱱᱟ ᱥᱮ ᱮᱱᱮᱡ ᱦᱚᱸ ᱟᱞᱚᱯᱮ ᱮᱱᱮᱡ ᱛᱟᱵᱚᱱᱟ᱾ ᱚᱸᱰᱮ ᱠᱚ ᱮᱱᱟᱣᱩᱱᱥᱢᱮᱱᱴ ᱩᱛᱟᱹᱨᱟ ᱡᱮ ᱱᱚᱰᱮ ᱪᱷᱟᱯᱚᱞ ᱮᱱᱮᱡ ᱵᱟᱝ ᱜᱟᱱᱚᱜᱼᱟ, ᱡᱟᱦᱟᱸᱭ ᱯᱮ ᱮᱱᱮᱡ ᱠᱷᱟᱱ ᱫᱚ ᱟᱞᱮᱨᱮᱱ ᱠᱚᱢᱤᱴᱤ ᱠᱚ ᱥᱮᱱᱚᱜᱼᱟ᱾ ᱟᱪᱪᱷᱟ᱾ ᱱᱚᱝᱠᱟ ᱦᱚᱸ ᱪᱟᱞᱟᱣ ᱠᱟᱹᱱᱟᱹᱧ᱾ ᱛᱚ ᱚᱱᱟ ᱤᱱᱤᱥᱤᱭᱮᱴᱤᱵᱷ ᱧᱮᱞ ᱠᱟᱛᱮ ᱠᱩᱥᱤ ᱦᱚᱸᱧ ᱵᱩᱡᱷᱟᱹᱣ ᱟᱠᱟᱫᱼᱟ, ᱠᱟᱨᱚᱱ ᱩᱱᱠᱩ ᱡᱟᱦᱟᱸᱭ ᱠᱚᱢᱤᱴᱤ, ᱩᱱᱠᱩ ᱱᱚᱣᱟ ᱠᱚ ᱠᱷᱚᱡᱮᱜᱼᱟ ᱟᱵᱚᱣᱟᱜ ᱠᱟᱞᱪᱟᱨ ᱟᱞᱚ ᱦᱟᱱᱛᱮ ᱱᱟᱛᱮ, ᱢᱟᱱᱮ ᱥᱩᱜᱩᱲ ᱢᱤᱫᱴᱟᱝ ᱯᱨᱳᱜᱨᱟᱢ ᱪᱟᱹᱞᱩ ᱦᱚᱪᱚᱣᱟᱱ᱾ ᱛᱚ ᱱᱚᱜᱼᱚ ᱱᱚᱣᱟ ᱡᱤᱱᱤᱥ ᱫᱚ ᱦᱮᱡ ᱟᱠᱟᱱ ᱜᱮᱭᱟ᱾ ᱟᱢ ᱚᱠᱟᱢ ᱞᱟᱹᱭᱮᱫ ᱛᱟᱵᱚᱱᱟ ᱡᱮ ᱱᱚᱜᱼᱚ ᱱᱚᱣᱟ ᱠᱚ ᱢᱟᱱᱮ ᱥᱮᱨᱮᱧ ᱨᱮᱱᱟᱜ ᱟᱹᱰᱤ ᱟᱹᱰᱤ ᱞᱮᱠᱟᱱᱟᱜ ᱵᱚᱫᱞᱟᱣ, ᱚᱱᱟ ᱨᱮᱭᱟᱜ ᱢᱤᱫᱴᱟᱝ ᱨᱩᱯ ᱠᱟᱱᱟ ᱱᱚᱣᱟ ᱦᱚᱸ, ᱪᱷᱟᱯᱚᱞ ᱠᱟᱱᱟ ᱥᱮ ᱚᱱᱠᱟᱱ ᱰᱟᱹᱵᱩᱝ ᱠᱚᱠᱚ ᱢᱮᱛᱟᱜ ᱠᱟᱱᱟ, ᱟᱨᱦᱚᱸ ᱪᱮᱫ ᱠᱚᱪᱚᱝ ᱢᱮᱱᱟᱜᱼᱟ ᱚᱱᱠᱟ ᱵᱟᱹᱲᱤᱡ ᱧᱚᱜ ᱧᱩᱛᱩᱢ ᱠᱚ ᱢᱮᱱᱟᱜᱼᱟ᱾ ᱟᱫᱚ ᱱᱚᱜᱼᱚ ᱱᱚᱣᱟ ᱠᱚ ᱦᱩᱭᱩᱜ ᱠᱟᱱ ᱜᱮᱭᱟ ᱮᱱᱮᱡ ᱥᱮᱨᱮᱧ ᱵᱷᱤᱛᱤᱨ ᱨᱮ᱾ ᱟᱫᱚ ᱚᱱᱟᱜᱮ ᱪᱮᱫ ᱞᱮᱠᱟᱨᱮ ᱚᱱᱟ ᱠᱚ ᱤᱭᱟᱹ ᱠᱟᱛᱮ ᱡᱟᱛᱮ ᱟᱵᱚᱣᱟᱜ ᱚᱠᱟ ᱥᱩᱜᱩᱲ ᱮᱱᱮᱡ ᱥᱮᱨᱮᱧ ᱨᱮᱭᱟᱜ ᱚᱱᱟᱴᱟᱜ ᱟᱞᱚ ᱱᱚᱥᱴᱚᱜ ᱢᱟ, ᱚᱱᱟ ᱫᱚ ᱡᱷᱚᱛᱚ ᱦᱚᱲᱟᱜ ᱜᱮ ᱛᱟᱵᱚᱱ ᱠᱩᱨᱩᱢᱩᱴᱩ᱾ ᱟᱨ ᱱᱚᱣᱟ ᱢᱟᱫᱽᱫᱷᱚᱢ ᱛᱟᱞᱟᱛᱮ ᱡᱷᱚᱛᱚ ᱟᱨᱴᱤᱥᱴ ᱠᱚᱦᱚᱸ ᱞᱟᱹᱭ ᱦᱩᱭᱩᱜᱼᱟ ᱡᱟᱛᱮ ᱟᱵᱚᱣᱟᱜ ᱚᱱᱟ ᱠᱚ ᱥᱩᱜᱩᱲ ᱡᱤᱱᱤᱥ ᱚᱱᱟ ᱡᱟᱛᱮ ᱥᱟᱵ ᱫᱚᱦᱚ ᱠᱟᱛᱮ ᱵᱚᱱ ᱠᱟᱹᱢᱤ ᱞᱮᱠᱷᱟᱱ ᱟᱹᱰᱤ ᱜᱮ ᱱᱟᱯᱟᱭᱚᱜ ᱢᱟ᱾ ᱱᱤᱛᱚᱜᱟᱜ ᱡᱟᱦᱟᱸ ᱚᱨᱠᱮᱥᱴᱨᱟ ᱯᱨᱳᱜᱨᱟᱢ ᱠᱚ ᱦᱩᱭᱩᱜ ᱠᱟᱱᱟ, ᱚᱠᱟ ᱠᱚᱨᱮ ᱫᱚ ᱱᱚᱝᱠᱟ ᱦᱚᱸ ᱧᱮᱞᱚᱜ ᱠᱟᱱᱟ, ᱧᱤᱫᱟᱹ 10 ᱵᱟᱡᱮ ᱯᱨᱳᱜᱨᱟᱢ ᱮᱦᱚᱵ ᱠᱟᱛᱮ ᱜᱚᱴᱟ ᱧᱤᱫᱟᱹ ᱯᱨᱳᱜᱨᱟᱢ ᱪᱟᱞᱟᱜ ᱠᱟᱱᱟ᱾ ᱢᱮᱛᱟᱜ ᱢᱮ, ᱢᱤᱢᱤᱫᱴᱮᱱ ᱮᱨᱤᱭᱟ ᱨᱮ ᱦᱟᱯᱛᱟ ᱯᱤᱪᱷᱤ ᱧᱤᱫᱟᱹ ᱯᱟᱛᱟ ᱚᱨᱟᱢᱚᱜ ᱠᱟᱱ ᱞᱮᱠᱟ, ᱧᱤᱫᱟᱹ ᱯᱟᱛᱟ ᱥᱟᱹᱦᱤ ᱡᱩᱦᱤᱜ ᱠᱟᱱ ᱞᱮᱠᱟ ᱢᱤᱫᱴᱮᱱ ᱚᱵᱚᱥᱛᱟ ᱧᱮᱞ ᱧᱟᱢᱚᱜ ᱠᱟᱱᱟ᱾ ᱱᱚᱣᱟ ᱫᱚ ᱟᱹᱰᱤ ᱟᱭᱢᱟ ᱠᱚᱜᱮ ᱱᱚᱜᱼᱚ ᱱᱚᱣᱟ ᱢᱤᱫᱴᱮᱱ, ᱱᱚᱝᱠᱟᱱᱟᱜ ᱢᱤᱫᱴᱮᱱ ᱚᱵᱷᱤᱡᱳᱜᱽ ᱦᱤᱡᱩᱜ ᱠᱟᱱᱟ, ᱧᱮᱞ ᱦᱚᱸ ᱧᱮᱞ ᱧᱟᱢᱚᱜ ᱠᱟᱱᱟ᱾ ᱢᱟᱱᱚᱛᱤᱭᱟᱹ ᱰᱚᱜᱚᱨᱢᱩᱱᱤ ᱴᱩᱰᱩ, ᱱᱚᱜᱼᱚ ᱱᱚᱝᱠᱟᱱᱟᱜ ᱚᱵᱷᱤᱡᱳᱜᱽ, ᱱᱚᱝᱠᱟᱱᱟᱜ ᱵᱟᱵ ᱛᱤᱱᱟᱹᱜ ᱥᱟᱹᱨᱤᱭᱟ ᱟᱨ ᱛᱤᱱᱟᱹᱜ ᱜᱮ ᱵᱟᱝ ᱵᱷᱟᱵᱽᱱᱟᱜ ᱞᱮᱠᱟᱱᱟᱜ ᱠᱟᱱᱟ? ᱟᱫᱚ ᱡᱟ ᱧᱤᱫᱟᱹ ᱥᱮᱫᱟᱭ ᱟᱵᱚ ᱯᱟᱛᱟ ᱦᱚᱸ ᱦᱩᱭᱩᱜ ᱠᱟᱱ ᱛᱟᱵᱚᱱ ᱛᱟᱦᱮᱸᱫ, ᱡᱟᱛᱨᱟ ᱦᱚᱸ ᱡᱟ ᱧᱤᱫᱟᱹ ᱦᱩᱭᱩᱜ ᱠᱟᱱ ᱛᱟᱵᱚᱱ ᱛᱟᱦᱮᱸᱫ᱾ ᱠᱤᱪᱷᱩ ᱠᱤᱪᱷᱩ ᱡᱟᱭᱜᱟ ᱨᱮᱫᱚ ᱱᱚᱝᱠᱟ ᱦᱚᱸᱧ ᱟᱸᱡᱚᱢ ᱟᱠᱟᱫᱼᱟ, ᱧᱤᱫᱟᱹ 10ᱴᱟ ᱨᱮ ᱪᱟᱵᱟᱭᱮᱱᱟ, ᱛᱟᱦᱞᱮ ᱩᱱᱠᱩ ᱫᱚ ᱚᱲᱟᱜ ᱠᱚ ᱨᱩᱣᱟᱹᱲᱟᱠᱚ ᱪᱤᱠᱟᱹᱛᱮ? ᱟᱹᱰᱤ ᱥᱟᱺᱜᱤᱧ ᱥᱟᱺᱜᱤᱧ ᱨᱮᱱ ᱠᱚ ᱦᱤᱡᱩᱜᱼᱟ᱾ ᱟᱨ ᱠᱤᱪᱷᱩ ᱠᱤᱪᱷᱩ ᱡᱟᱭᱜᱟ ᱨᱮᱫᱚ ᱱᱚᱝᱠᱟ ᱦᱚᱸ ᱠᱚ ᱤᱭᱟᱹ ᱡᱮ ᱛᱟᱦᱞᱮ ᱞᱚᱜᱚᱱ ᱧᱚᱜ ᱮᱦᱚᱵ ᱦᱩᱭᱩᱜᱼᱟ, ᱞᱚᱜᱚᱱ ᱧᱚᱜ ᱪᱟᱵᱟᱭ ᱦᱩᱭᱩᱜᱼᱟ, ᱴᱷᱤᱠ ᱴᱷᱟᱠ ᱵᱷᱟᱵᱮ ᱨᱩᱣᱟᱹᱲ ᱦᱚᱸᱠᱚ ᱨᱩᱣᱟᱹᱲ ᱫᱟᱲᱮᱭᱟᱜᱼᱟ᱾ ᱱᱚᱣᱟ ᱦᱚᱸ ᱢᱤᱫᱴᱟᱝ ᱫᱚ ᱩᱭᱦᱟᱹᱨ ᱨᱮᱱᱟᱜ ᱠᱟᱛᱷᱟ ᱠᱟᱱ ᱜᱮᱭᱟ᱾ ᱟᱫᱚ ᱢᱤᱫ ᱞᱮᱠᱟᱛᱮ ᱡᱩᱫᱤ ᱩᱭᱦᱟᱹᱨᱟ, ᱡᱟ ᱧᱤᱫᱟᱹ ᱢᱤᱫᱴᱟᱝ ᱦᱚᱲ ᱵᱮᱸᱜᱮᱫ ᱠᱟᱛᱮ ᱫᱚᱥᱟᱨ ᱦᱤᱞᱳᱜ ᱠᱟᱹᱢᱤ ᱠᱟᱡᱽ ᱦᱚᱸ ᱢᱚᱸᱡᱽ ᱛᱮᱫᱚ ᱵᱟᱭ ᱫᱟᱲᱮᱭᱟᱜᱼᱟ᱾ ᱥᱟᱶᱛᱮ ᱟᱞᱮ ᱞᱮᱠᱟᱱ ᱠᱚ ᱡᱟᱦᱟᱸᱭ ᱚᱞᱚᱜ ᱯᱟᱲᱦᱟᱜ ᱠᱟᱱ ᱜᱮᱭᱟᱞᱮ, ᱢᱮᱱᱠᱷᱟᱱ ᱡᱟ ᱧᱤᱫᱟᱹ ᱦᱮᱡ ᱠᱟᱛᱮ ᱫᱚᱥᱟᱨ ᱦᱤᱞᱳᱜ ᱯᱟᱲᱦᱟᱜ ᱫᱩᱲᱩᱵ ᱥᱚᱢᱵᱷᱚᱵ ᱵᱟᱝ ᱠᱟᱱᱟ᱾ ᱛᱟᱦᱞᱮ ᱩᱱᱤᱭᱟᱜ ᱫᱚ ᱡᱟᱦᱟᱸ ᱞᱮᱠᱟ ᱜᱮ 2 ᱫᱤᱱ ᱚᱸᱰᱮ ᱟᱡᱟᱜ ᱴᱟᱭᱤᱢ ᱛᱟᱭ ᱱᱚᱥᱴᱚᱜ ᱠᱟᱱ ᱛᱟᱭᱟ, ᱚᱞᱚᱜ ᱯᱟᱲᱦᱟᱜ ᱠᱷᱚᱱ ᱥᱟᱺᱜᱤᱧ ᱨᱮ ᱛᱟᱦᱮᱱ ᱠᱟᱱᱟᱭ᱾ ᱛᱚ ᱱᱚᱜᱼᱚ ᱱᱟ ᱡᱤᱱᱤᱥ ᱠᱚ ᱟᱨ ᱪᱮᱫ ᱡᱟ ᱧᱤᱫᱟᱹ ᱨᱮᱱᱟᱜ ᱫᱚ ᱟᱹᱰᱤ ᱯᱨᱚᱵᱞᱮᱢ ᱦᱩᱭᱩᱜ ᱠᱟᱱᱟ᱾ ᱟᱨ ᱥᱟᱶᱛᱮ ᱮᱱᱟᱱ ᱡᱟᱦᱟᱸ ᱞᱮᱠᱟᱧ ᱞᱟᱹᱭ ᱠᱮᱜᱼᱟ, ᱦᱟᱺᱰᱤ ᱯᱟᱹᱣᱨᱟᱹ ᱢᱟ ᱢᱮᱱᱟᱜ ᱟᱠᱟᱫ ᱛᱟᱵᱚᱱ ᱜᱮᱭᱟ᱾ ᱞᱟᱹᱭᱫᱟ ᱱᱚᱜᱼᱚ ᱱᱟ ᱯᱨᱳᱜᱨᱟᱢ ᱠᱚᱨᱮ ᱦᱟᱺᱰᱤ ᱯᱟᱹᱣᱨᱟᱹ ᱨᱮᱱᱟᱜ ᱵᱮᱵᱚᱦᱟᱨ ᱦᱚᱸ ᱵᱟᱹᱲᱛᱤᱜ ᱠᱟᱱᱟ᱾ ᱪᱮᱫ ᱞᱮᱠᱟᱢ ᱧᱮᱞ ᱮᱫᱟ ᱟᱵᱚᱣᱟᱜ ᱯᱨᱳᱜᱨᱟᱢ ᱠᱚᱨᱮ ᱥᱟᱹᱨᱤ ᱥᱟᱹᱨᱤ ᱜᱮ ᱠᱤ ᱚᱱᱟ ᱢᱟᱹᱱ, ᱚᱱᱟ ᱵᱷᱚᱨᱚᱢ, ᱟᱵᱚᱣᱟᱜ ᱞᱟᱠᱪᱟᱨ ᱨᱮᱱᱟᱜ ᱡᱟᱦᱟᱸ ᱜᱚᱨᱚᱵᱽ, ᱚᱱᱠᱟᱱᱟᱜ ᱢᱟᱦᱚᱞ ᱛᱟᱦᱮᱱ ᱠᱟᱱᱟ ᱠᱤ? ᱚᱨᱠᱮᱥᱴᱨᱟ ᱨᱮᱫᱚ ᱚᱱᱠᱟ ᱫᱚ ᱦᱟᱸᱜ ᱠᱷᱟᱱ ᱵᱟᱝ ᱛᱟᱦᱮᱱ ᱠᱟᱱ ᱛᱟᱵᱚᱱᱟ᱾ ᱟᱞᱮ ᱦᱚᱭᱛᱳ ᱪᱮᱥᱴᱟᱭᱮᱫᱼᱟ ᱞᱮ, ᱢᱮᱱᱠᱷᱟᱱ ᱟᱠᱚ ᱠᱩᱥᱤ ᱦᱚᱪᱚ ᱞᱟᱹᱜᱤᱫ ᱛᱮ ᱟᱞᱮ ᱚᱱᱟ ᱦᱚᱸ ᱵᱟᱝᱞᱮ ᱫᱟᱲᱮᱭᱟᱜ ᱠᱟᱱᱟ᱾ ᱠᱤᱪᱷᱩ ᱠᱤᱪᱷᱩ ᱡᱟᱭᱜᱟ ᱨᱮ ᱟᱹᱰᱤ ᱱᱟᱯᱟᱭ ᱵᱩᱡᱷᱟᱹᱜᱼᱟ, ᱢᱟᱱᱮ ᱚᱰᱤᱭᱮᱱᱥ ᱠᱷᱚᱱᱟᱜ ᱜᱮ ᱞᱟᱹᱭᱟᱠᱚ ᱥᱟᱶᱛᱟ ᱨᱮᱱᱟᱜ ᱢᱤᱫᱴᱟᱝ ᱥᱮᱨᱮᱧ ᱟᱸᱡᱚᱢᱟᱹᱧ, ᱚᱱᱟ ᱠᱚ ᱫᱚ ᱨᱟᱹᱥᱠᱟᱹ ᱜᱮ ᱵᱩᱡᱷᱟᱹᱜᱼᱟ ᱡᱮ ᱦᱮᱸ, ᱱᱚᱰᱮ ᱟᱸᱡᱚᱢ ᱥᱟᱱᱟᱭᱮᱫ ᱠᱚᱣᱟ ᱡᱮ ᱢᱤᱫᱴᱟᱝ ᱫᱚᱝ ᱥᱮᱨᱮᱧ ᱢᱮ, ᱢᱤᱫᱴᱟᱝ ᱞᱟᱜᱽᱲᱮ ᱥᱮᱨᱮᱧ ᱢᱮ, ᱢᱤᱫᱴᱟᱝ ᱥᱚᱨᱦᱟᱭ, ᱵᱟᱦᱟ ᱚᱠᱛᱮ ᱢᱤᱫᱴᱟᱝ ᱵᱟᱦᱟ ᱥᱮᱨᱮᱧ ᱢᱮ᱾ ᱛᱚ ᱚᱱᱮ ᱟᱞᱮ ᱦᱚᱸ ᱨᱟᱹᱥᱠᱟᱹ ᱩᱱ ᱫᱚ ᱵᱩᱡᱷᱟᱹᱣᱟᱞᱮ᱾ ᱟᱨ ᱡᱟᱦᱟᱸ ᱡᱟᱭᱜᱟ ᱠᱚᱨᱮ ᱫᱚ ᱚᱱᱟ ᱜᱮ ᱵᱟᱝ ᱛᱟᱦᱮᱱᱟ, ᱥᱩᱫᱷᱩ ᱩᱱᱠᱩ ᱫᱚ ᱮᱱᱟᱱ ᱡᱟᱦᱟᱸ ᱞᱮᱠᱟ ᱞᱟᱹᱭ ᱠᱮᱫᱟ, ᱮᱱᱮᱡ ᱜᱟᱱ ᱚᱱᱠᱟᱱᱟᱜ ᱜᱮ ᱥᱮᱨᱮᱧ ᱢᱮ, ᱛᱟᱦᱞᱮ ᱟᱞᱮ ᱤᱪᱪᱷᱟᱹ ᱠᱟᱛᱮᱫ ᱦᱚᱸ ᱚᱸᱰᱮ ᱟᱞᱮ ᱵᱟᱝᱞᱮ ᱠᱚᱨᱟᱣ ᱫᱟᱲᱮᱭᱟᱜᱼᱟ ᱚᱱᱟ ᱡᱤᱱᱤᱥᱴᱟ᱾ ᱢᱟᱱᱮ ᱢᱤᱫᱴᱟᱝ ᱵᱮᱥ ᱴᱷᱤᱠ ᱛᱮ ᱢᱤᱫᱴᱟᱝ ᱯᱨᱳᱜᱨᱟᱢ ᱠᱚᱨᱟᱣ ᱥᱮ ᱟᱵᱚᱣᱟᱜ ᱥᱟᱶᱛᱟ ᱨᱮᱱᱟᱜ ᱢᱤᱫᱴᱟᱝ ᱚᱸᱰᱮ ᱴᱷᱤᱠ ᱴᱷᱟᱠ ᱵᱷᱟᱵᱮ ᱠᱚᱨᱟᱣ, ᱚᱱᱟ ᱠᱟᱹᱢᱤ ᱦᱚᱸ ᱟᱞᱮ ᱵᱟᱞᱮ ᱫᱟᱲᱮᱭᱟᱜ ᱠᱟᱱᱟ᱾ ᱟᱫᱚᱢ ᱠᱚᱠᱚ ᱞᱟᱹᱞᱟᱹᱭ ᱠᱟᱱᱟ ᱡᱮ, ᱟᱢ ᱦᱚᱸ ᱱᱟᱥᱮᱱᱟᱜ ᱫᱚ ᱚᱱᱟ ᱫᱚᱢ ᱥᱤᱠᱟᱹᱨ ᱠᱮᱫ ᱜᱮᱭᱟ ᱡᱮ ᱱᱤᱛᱠᱟᱨ ᱡᱟᱦᱟᱸ ᱚᱨᱠᱮᱥᱴᱨᱟ ᱯᱨᱳᱜᱨᱟᱢ ᱠᱚ ᱪᱟᱞᱟᱜ ᱠᱟᱱᱟ, ᱤᱱᱟᱹ ᱨᱮᱫᱚ ᱮᱠᱷᱮᱱ ᱨᱟᱹᱥᱠᱟᱹ ᱥᱩᱞᱟᱹᱝ ᱡᱚᱝ, ᱦᱤᱭᱟᱹ ᱠᱷᱟᱞᱟᱥ ᱞᱩᱦᱩᱠ ᱡᱚᱝ ᱟᱨ ᱦᱟᱨᱟ ᱜᱚᱫᱚᱜ ᱩᱢᱮᱨᱟᱱ ᱠᱚ ᱩᱢᱡᱷᱟᱹᱣ ᱠᱟᱠᱚ ᱜᱮ᱾ ᱱᱚᱜᱼᱚ ᱱᱚᱣᱟ ᱯᱨᱳᱜᱨᱟᱢ ᱫᱟᱨᱟᱭ ᱛᱮ ᱱᱤᱭᱟᱹ ᱠᱚᱜᱮ ᱦᱩᱭᱩᱜ ᱠᱟᱱᱟ᱾ ᱢᱟᱱᱚᱛᱟᱱ ᱥᱤᱝᱨᱟᱹᱭ ᱥᱚᱨᱮᱱ, ᱪᱮᱫ ᱮᱢ ᱞᱟᱹᱭᱟ? ᱵᱟᱝᱟ, ᱠᱟᱛᱷᱟ ᱫᱚ ᱴᱷᱤᱠ ᱠᱟᱱ ᱜᱮᱭᱟ᱾ ᱟᱫᱚ ᱚᱱᱟ ᱧᱮᱞᱚᱜ ᱠᱟᱱ ᱨᱮᱦᱚᱸ, ᱢᱮᱱᱠᱷᱟᱱ ᱤᱱᱰᱟᱭᱨᱮᱠᱴᱞᱤ ᱚᱱᱟ ᱨᱮᱭᱟᱜ ᱯᱚᱡᱤᱴᱤᱵᱷ ᱥᱮᱫ ᱦᱚᱸ ᱢᱮᱱᱟᱜ ᱜᱮᱭᱟ, ᱢᱟᱱᱮ ᱰᱟᱭᱨᱮᱠᱴ ᱵᱟᱝ ᱨᱮᱦᱚᱸ ᱱᱚᱣᱟ ᱛᱟᱞᱟᱛᱮ ᱩᱱᱤᱧ ᱢᱮᱱ ᱠᱮᱫ, ᱡᱟᱦᱟᱸ ᱛᱤᱱᱟᱹᱜ ᱨᱮᱦᱚᱸ ᱟᱵᱚᱣᱟᱜ ᱮᱱᱮᱡ ᱥᱮᱨᱮᱧ, ᱟᱵᱚᱨᱮᱱ, ᱪᱮᱫ ᱠᱚ ᱢᱮᱛᱟᱜ ᱠᱟᱱᱟ, ᱠᱟᱞᱪᱟᱨ ᱴᱟᱜ ᱫᱚᱵᱚᱱ ᱥᱟᱵ ᱫᱚᱦᱚᱭᱮᱫᱼᱟ᱾ ᱦᱩᱭ ᱫᱟᱲᱮᱭᱟᱜᱼᱟ ᱠᱤᱪᱷᱩ ᱠᱤᱪᱷᱩ, ᱢᱟᱱᱮ ᱦᱚᱭᱛᱳ ᱴᱷᱤᱠ ᱰᱟᱦᱟᱨ ᱛᱮ ᱵᱟᱝ ᱦᱩᱭᱩᱜ ᱠᱟᱱ ᱨᱮᱦᱚᱸ, ᱟᱭᱢᱟ ᱚᱱᱠᱟ ᱢᱮᱱᱟᱜᱼᱟ, ᱵᱮᱥ ᱫᱚᱦᱚᱸ ᱠᱚ ᱠᱚᱨᱟᱣᱮᱫ ᱜᱮᱭᱟ᱾ ᱢᱮᱱᱠᱷᱟᱱ ᱱᱚᱣᱟ ᱠᱚ ᱠᱷᱚᱱ ᱜᱮ ᱛᱚ ᱚᱱᱮ ᱰᱟᱹᱵᱩᱝ ᱞᱮᱠᱟᱱᱟᱜ, ᱪᱷᱟᱯᱚᱞ ᱞᱮᱠᱟᱱᱟᱜ ᱤᱛᱟᱹ ᱠᱚ ᱮᱨᱚᱜ ᱠᱟᱱᱟ, ᱚᱸᱰᱮ ᱠᱷᱚᱱᱟᱜ ᱜᱮ ᱛᱚ ᱚᱢᱚᱱᱚᱜ ᱠᱟᱱᱟ᱾ ᱱᱤᱭᱟᱹ ᱵᱟᱵᱚᱛ ᱪᱮᱫ ᱮᱢ ᱞᱟᱹᱭᱟ? ᱡᱮᱦᱮᱛᱩ ᱱᱤᱛᱚᱜ ᱟᱵᱚᱨᱮᱱ ᱡᱩᱣᱟᱹᱱ ᱵᱷᱤᱛᱤᱨ ᱨᱮᱠᱚ ᱵᱩᱡᱷᱟᱹᱣ ᱠᱟᱜᱼᱟ, ᱱᱚᱣᱟ ᱢᱤᱫᱴᱟᱝ ᱮᱠᱫᱚᱢ ᱤᱱᱠᱟᱢ ᱥᱳᱨᱥ ᱨᱮᱱᱟᱜ ᱢᱮᱱ ᱢᱤᱫᱴᱟᱝ ᱯᱟᱨᱴ ᱦᱩᱭ ᱠᱟᱱᱟ᱾ ᱛᱟᱦᱞᱮ ᱱᱚᱰᱮ ᱢᱤᱫᱴᱟᱝ ᱵᱷᱤᱛᱤᱨ ᱵᱷᱤᱛᱤᱨ ᱛᱮ ᱢᱤᱫᱴᱟᱝ, ᱪᱮᱫ ᱠᱚ ᱢᱮᱛᱟᱜᱼᱟ, ᱠᱚᱢᱯᱤᱴᱤᱥᱚᱱ ᱥᱮ ᱦᱮᱯᱨᱟᱣ ᱪᱟᱞᱟᱜ ᱠᱟᱱᱟ ᱩᱱᱠᱩ ᱡᱩᱣᱟᱹᱱ ᱠᱚ ᱵᱷᱤᱛᱤᱨ ᱨᱮ᱾ ᱚᱱᱮ ᱮᱱᱟᱝ ᱯᱟᱨᱴ ᱵᱚᱱ ᱜᱟᱞᱢᱟᱨᱟᱣ ᱠᱮᱫ, ᱡᱟᱦᱟᱸᱭ ᱥᱤᱝᱜᱟᱨ ᱠᱚᱵᱚᱱ ᱦᱮᱡ ᱟᱠᱟᱱ ᱱᱚᱰᱮ ᱫᱚ ᱢᱮᱠᱥᱤᱢᱟᱢ ᱜᱮ ᱴᱨᱮᱱᱰ ᱥᱤᱝᱜᱟᱨ ᱫᱚ ᱦᱟᱸᱜ ᱵᱚᱱ ᱵᱟᱝ ᱠᱟᱱᱟ᱾ ᱛᱟᱦᱞᱮ ᱡᱷᱚᱛᱚ ᱵᱷᱤᱛᱤᱨ ᱨᱮ ᱰᱤᱯᱷᱟᱨᱮᱱᱥ ᱫᱚ ᱱᱟᱦᱟᱜ ᱥᱤᱢᱤᱞᱟᱨ ᱧᱚᱜ ᱜᱮᱭᱟ, ᱢᱟᱱᱮ ᱤᱱᱠᱟᱹᱱ ᱧᱚᱜ ᱜᱮᱭᱟ ᱵᱚᱱ᱾ ᱛᱟᱦᱞᱮ ᱚᱠᱚᱭ ᱛᱤᱱᱟᱹᱜ ᱠᱨᱮᱰᱤᱴ ᱮ, ᱪᱮᱫ ᱱᱟᱣᱟ ᱡᱤᱱᱤᱥ ᱮ ᱪᱤᱠᱟᱹᱭᱮᱫᱼᱟ, ᱪᱤᱠᱟᱹᱛᱮ ᱱᱩᱠᱩ ᱵᱟᱹᱠᱤ 10 ᱡᱚᱱ ᱠᱷᱚᱱᱟᱜ ᱟᱡ ᱵᱷᱮᱜᱟᱨ ᱛᱮ ᱧᱮᱞᱚᱜᱼᱟᱭ᱾ ᱛᱚ ᱱᱚᱜᱼᱚᱭ ᱡᱮ ᱚᱱᱟ ᱨᱮᱱᱟᱜ ᱠᱚᱢᱯᱤᱴᱤᱥᱚᱱ ᱨᱮ ᱪᱟᱞᱟᱣ ᱠᱟᱛᱮ ᱪᱷᱟᱯᱚᱞ ᱞᱮᱠᱟᱱ ᱡᱤᱱᱤᱥ ᱩᱰᱩᱠᱚᱜ ᱠᱟᱱᱟ, ᱥᱮ ᱵᱟᱝᱠᱷᱟᱱ ᱟᱨᱦᱚᱸ ᱟᱹᱰᱤ ᱨᱚᱠᱚᱢ ᱢᱟᱱᱮ ᱨᱤᱠᱥ ᱠᱚ ᱦᱟᱛᱟᱣᱮᱫᱼᱟ, ᱡᱩᱫᱤ ᱤᱧ ᱦᱟᱭᱞᱟᱭᱤᱴᱚᱜ ᱞᱟᱹᱜᱤᱫ ᱛᱮ, ᱡᱟᱛᱮ ᱡᱟᱹᱥᱛᱤ ᱦᱚᱲ ᱤᱧ ᱠᱚ ᱦᱚᱦᱚᱧ ᱢᱟ, ᱡᱟᱹᱥᱛᱤ ᱤᱧ ᱵᱩᱠᱤᱝ ᱤᱧ ᱧᱟᱢ ᱢᱟ, ᱡᱟᱹᱥᱛᱤ ᱯᱨᱳᱜᱨᱟᱢ ᱤᱧ ᱧᱟᱢ ᱢᱟ, ᱚᱱᱟ ᱠᱷᱟᱹᱛᱤᱨ ᱤᱧ ᱠᱟᱹᱴᱤᱡ ᱮᱠᱥᱴᱨᱟ ᱧᱚᱜ ᱱᱚᱣᱟᱧ ᱪᱤᱠᱟᱹᱭᱮᱫᱼᱟ᱾ ᱟᱫᱚ ᱚᱱᱟ ᱮᱠᱥᱴᱨᱟ ᱡᱟᱦᱟᱸᱭ ᱪᱤᱠᱟᱹᱭᱮᱫ ᱫᱚ, ᱚᱱᱮ ᱚᱸᱰᱮ ᱜᱮ ᱠᱟᱹᱴᱤᱡ ᱠᱤᱪᱷᱩ ᱜᱟᱱ ᱦᱚᱲ ᱠᱷᱮᱛᱨᱚ ᱨᱮᱫᱚ ᱚᱱᱟ ᱫᱚ ᱵᱟᱹᱲᱤᱡᱚᱜ ᱪᱟᱞᱟᱜ ᱠᱟᱱᱟ᱾ ᱮᱱᱠᱷᱟᱱ ᱟᱢ ᱛᱚᱢ ᱞᱟᱹᱭᱮᱫᱼᱟ ᱡᱮ ᱟᱹᱰᱤ ᱟᱞᱜᱟ ᱛᱮ ᱧᱩᱛᱩᱢᱚᱜ ᱞᱟᱹᱜᱤᱫ, ᱟᱹᱰᱤ ᱟᱞᱜᱟ ᱛᱮ ᱪᱚᱢᱠᱚᱨᱚᱡ ᱢᱤᱫᱴᱮᱱ ᱯᱟᱨᱯᱷᱚᱨᱢᱮᱱᱥ ᱫᱮᱠᱷᱟᱣ ᱞᱟᱹᱜᱤᱫ ᱜᱮ ᱯᱟᱥᱮᱡ ᱱᱚᱝᱠᱟᱱᱟᱜ ᱴᱮᱱᱰᱮᱱᱥᱤ ᱫᱚ ᱦᱤᱡᱩᱜ ᱠᱟᱱᱟ᱾ ᱟᱫᱚ ᱩᱱ ᱫᱚ ᱮᱴᱟᱜ ᱥᱮᱱ ᱪᱟᱞᱟᱜ ᱠᱟᱱᱟ, ᱪᱟᱞᱟᱣ ᱤᱫᱤᱜ ᱠᱟᱱᱟ᱾ ᱟᱫᱚ ᱚᱸᱰᱮ ᱫᱚ ᱟᱵᱚᱣᱟᱜ ᱥᱮᱱᱥᱟᱨ ᱡᱮᱦᱮᱛᱩ ᱵᱟᱹᱪᱩᱜ ᱟᱠᱟᱫᱼᱟ, ᱚᱱᱠᱟ ᱦᱤᱥᱟᱹᱵ ᱛᱮ, ᱢᱟᱱᱮ, ᱯᱷᱟᱱᱥᱟᱱ ᱞᱮᱵᱮᱞ ᱨᱮᱭᱟᱜ ᱠᱟᱛᱷᱟᱧ ᱞᱟᱹᱭᱮᱜᱼᱟ, ᱡᱟᱦᱟᱸ ᱠᱷᱟᱹᱛᱤᱨ ᱛᱮ ᱚᱱᱟ ᱚᱠᱚᱭ ᱢᱮᱱᱟ, ᱚᱠᱚᱭ ᱵᱟᱠᱚ ᱢᱮᱱᱟ, ᱟᱫᱚ ᱪᱟᱞᱟᱜ ᱠᱟᱱ ᱜᱮᱭᱟ, ᱟᱹᱰᱤ ᱜᱟᱱ ᱵᱟᱛᱟᱣᱜ ᱠᱟᱱ ᱜᱮᱭᱟ, ᱱᱚᱜᱼᱚ ᱱᱚᱣᱟ ᱡᱤᱱᱤᱥ ᱠᱚ ᱦᱩᱭᱩᱜ ᱠᱟᱱᱟ᱾ ᱟᱪᱪᱷᱟ, ᱱᱚᱜᱼᱚ ᱱᱚᱣᱟ ᱵᱷᱤᱛᱟᱹᱨ ᱨᱮ ᱡᱮᱞᱮᱠᱟ ᱟᱯᱮ ᱟᱨᱴᱤᱥᱴ ᱠᱚᱣᱟᱜ ᱢᱤᱫᱴᱮᱱ ᱟᱸᱜᱤᱵᱷᱟᱨ ᱢᱮᱱᱟᱜ ᱛᱟᱯᱮᱭᱟ, ᱚᱱᱠᱟ ᱜᱮ ᱠᱤ ᱡᱟᱦᱟᱸᱭ ᱱᱚᱣᱟ ᱯᱨᱳᱜᱨᱟᱢ ᱠᱚᱠᱚ ᱥᱟᱹᱦᱤ ᱡᱩᱦᱤᱭᱮᱫ ᱫᱚ, ᱩᱱᱠᱩᱣᱟᱜ ᱦᱚᱸ ᱢᱤᱫᱴᱮᱱ ᱮᱱᱮᱢ ᱛᱟᱦᱮᱸ ᱫᱟᱲᱮᱭᱟ ᱛᱟᱠᱚᱣᱟ? ᱦᱳᱭ, ᱡᱟᱦᱟᱸᱭ ᱠᱚ ᱥᱟᱹᱦᱤ ᱡᱩᱦᱤᱭᱮᱫᱼᱟ, ᱩᱱᱠᱩ ᱡᱟᱦᱟᱸ ᱞᱮᱠᱟ ᱢᱮᱱ ᱠᱮᱜᱼᱟ, ᱢᱤᱫᱴᱟᱝ ᱡᱟᱦᱟᱸᱭ ᱯᱨᱳᱜᱨᱟᱢ ᱟᱠᱚ ᱠᱚ ᱮᱨᱮᱧᱡᱽ ᱮᱫᱼᱟ ᱠᱚ, ᱟᱠᱚᱣᱟᱜ ᱛᱤ ᱨᱮᱜᱮ ᱢᱮᱱᱟᱜᱼᱟ ᱡᱮ ᱯᱨᱳᱜᱨᱟᱢ ᱚᱠᱟ ᱞᱮᱠᱟ ᱛᱮᱵᱚᱱ ᱠᱚᱨᱟᱣ ᱦᱚᱪᱚᱭᱟ᱾ ᱡᱮᱢᱚᱱ ᱮᱱᱟᱱ ᱫᱟᱫᱟᱭ ᱢᱮᱱ ᱠᱮᱜᱼᱟ ᱡᱮ ᱟᱹᱰᱤ ᱡᱟᱭᱜᱟ ᱨᱮᱠᱚ ᱞᱟᱹᱭᱟ ᱡᱮ ᱱᱚᱝᱠᱟ ᱪᱷᱟᱯᱚᱞ ᱮᱱᱮᱡ ᱵᱟᱝ ᱜᱟᱱᱚᱜᱼᱟ᱾ ᱴᱷᱤᱠ ᱜᱮᱭᱟ, ᱮᱞᱟᱣᱩᱱᱥ ᱯᱮ ᱡᱮ ᱪᱷᱟᱯᱚᱞ ᱮᱱᱮᱡ ᱵᱟᱝ ᱜᱟᱱᱚᱜᱼᱟ, ᱚᱱᱟ ᱦᱚᱸ ᱠᱟᱱᱟ᱾ ᱟᱨ ᱥᱟᱶᱛᱮ ᱱᱚᱣᱟ ᱡᱟᱦᱟᱸ ᱠᱚ ᱞᱟᱹᱭᱟ ᱡᱮ ᱟᱵᱚᱣᱟᱜ ᱥᱟᱶᱛᱟ ᱨᱮᱱᱟᱜ ᱜᱮ ᱥᱮᱨᱮᱧ ᱯᱮ, ᱚᱱᱟ ᱦᱚᱸ ᱢᱤᱫᱴᱟᱝ ᱚᱱᱠᱟ ᱠᱟᱛᱮ ᱜᱟᱱᱚᱜᱼᱟ᱾ ᱛᱟᱨᱯᱚᱨᱮ ᱡᱟ ᱧᱤᱫᱟᱹ ᱨᱮᱱᱟᱜ ᱡᱟᱦᱟᱸ ᱯᱨᱳᱜᱨᱟᱢ ᱵᱮᱯᱟᱨ, ᱚᱱᱟ ᱡᱩᱫᱤ ᱟᱠᱚ ᱠᱚ ᱠᱷᱚᱡᱚᱜᱼᱟ, ᱦᱳᱭᱛᱳ ᱡᱟ ᱫᱤᱱᱚᱢᱟᱱ ᱯᱨᱳᱜᱨᱟᱢ ᱠᱚᱨᱟᱣ ᱠᱚᱨᱟᱣ ᱠᱟᱛᱮᱫ ᱧᱤᱫᱟᱹ ᱵᱷᱤᱛᱤᱨ ᱛᱮ ᱪᱟᱵᱟᱭᱮᱱᱟ, ᱱᱚᱝᱠᱟ ᱦᱚᱸ ᱜᱟᱱᱚᱜᱼᱟ᱾ ᱮᱱᱠᱷᱟᱱ ᱱᱚᱜᱼᱚ ᱱᱚᱝᱠᱟ ᱫᱟᱨᱟᱭ ᱛᱮ ᱱᱚᱣᱟ ᱢᱤᱫᱴᱮᱱ ᱱᱟᱯᱟᱭ ᱡᱟᱭᱜᱟ ᱨᱮᱵᱚᱱ ᱟᱹᱜᱩ ᱫᱟᱲᱮᱭᱟᱜᱼᱟ᱾ ᱱᱤᱛᱚᱜ ᱧᱮᱞᱚᱜ ᱠᱟᱱᱟ ᱵᱟᱦᱟ ᱨᱮ, ᱢᱟᱜ ᱢᱚᱬᱮ ᱨᱮ, ᱥᱚᱦᱨᱟᱭ ᱨᱮ, ᱮᱢᱚᱱ ᱪᱮᱫ ᱵᱟᱯᱞᱟ ᱚᱲᱟᱜ ᱨᱮᱦᱚᱸ ᱚᱨᱠᱮᱥᱴᱨᱟ ᱦᱩᱭᱩᱜ ᱠᱟᱱᱟ᱾ ᱢᱟᱱᱚᱛᱟᱱ ᱥᱤᱝᱨᱟᱹᱭ ᱥᱚᱨᱮᱱ, ᱱᱚᱣᱟ ᱚᱠᱟ ᱢᱮᱫ ᱛᱮᱢ ᱧᱮᱞᱟᱜ ᱠᱟᱱᱟ? ᱪᱮᱫ ᱞᱮᱠᱟᱧ ᱢᱮᱱᱟ, ᱱᱚᱣᱟ ᱫᱚ ᱩᱯᱚᱞᱚᱠᱠᱷᱚ ᱦᱤᱥᱟᱹᱵ ᱛᱮ ᱧᱮᱞ ᱞᱮᱠᱷᱟᱱ ᱢᱟ ᱵᱟᱦᱟ ᱡᱩᱫᱤ ᱟᱵᱚ ᱯᱚᱨᱚᱵᱽ, ᱵᱟᱦᱟ ᱡᱟᱦᱟᱸ ᱛᱤᱱᱟᱹᱜ ᱟᱵᱚᱣᱟᱜ ᱵᱚᱸᱜᱟ ᱵᱩᱨᱩ ᱠᱟᱹᱢᱤ ᱠᱚ ᱡᱷᱚᱛᱚ ᱡᱟᱦᱟᱸ ᱞᱮᱠᱟ ᱡᱩᱫᱤ ᱡᱷᱚᱛᱚ ᱪᱷᱤᱸᱰᱟᱹᱣ ᱛᱟᱭᱚᱢ ᱡᱩᱫᱤ ᱵᱚᱱ ᱠᱚᱨᱟᱣᱮᱫ ᱠᱷᱟᱱ ᱢᱟ ᱴᱷᱤᱠ ᱠᱟᱱ ᱜᱮᱭᱟ᱾ ᱟᱹᱰᱤ ᱜᱟᱱ ᱫᱚ ᱱᱚᱝᱠᱟᱜ ᱠᱟᱱᱟ, ᱚᱱᱟ ᱫᱚ ᱧᱩᱛᱩᱢ ᱛᱮᱫ ᱛᱮᱵᱚ ᱯᱷᱟᱱᱥᱟᱱᱮᱜᱼᱟ, ᱢᱮᱱᱠᱷᱟᱱ ᱟᱵᱚ ᱫᱚ ᱵᱟᱵᱚᱱ ᱠᱚᱨᱟᱣᱮᱜᱼᱟ᱾ ᱱᱚᱜᱼᱚ ᱱᱟ ᱠᱷᱟᱱ ᱫᱚ ᱱᱟᱦᱟᱜ ᱵᱷᱩᱞᱩᱜ ᱠᱟᱱᱟ᱾ ᱟᱵᱚ ᱫᱚ ᱱᱚᱰᱮ ᱟᱠᱷᱲᱟ ᱫᱚ ᱡᱟᱦᱟᱸ ᱠᱚ ᱢᱮᱛᱟᱜ ᱠᱟᱱᱟ ᱮᱱᱮᱡ ᱟᱠᱷᱲᱟ ᱠᱚᱫᱚ ᱵᱟᱹᱜᱤᱭᱟᱜ ᱠᱟᱱ ᱛᱮᱵᱚᱱ ᱰᱟᱭᱨᱮᱠᱴ ᱯᱷᱟᱱᱥᱟᱱ ᱨᱮᱜᱮ ᱵᱚᱱ ᱮᱱᱮᱡᱮᱜᱼᱟ᱾ ᱱᱚᱜᱼᱚ ᱱᱟ ᱦᱚᱸ ᱮᱛᱚᱢᱚᱜ ᱠᱟᱱᱟ, ᱠᱟᱨᱚᱱ ᱟᱵᱚ ᱮᱱᱮᱡ ᱟᱠᱷᱲᱟ ᱦᱚᱸ ᱞᱟᱹᱠᱛᱤ ᱠᱟᱱᱟ, ᱛᱩᱢᱫᱟᱜ ᱴᱟᱢᱟᱠ ᱦᱚᱸ ᱞᱟᱹᱠᱛᱤ ᱠᱟᱱᱟ, ᱟᱹᱛᱩ ᱨᱮᱭᱟᱜ ᱡᱟᱦᱟᱸ ᱠᱟᱞᱪᱟᱨ ᱥᱮᱨᱮᱧ ᱠᱚ ᱚᱱᱟ ᱠᱚᱨᱮ ᱦᱚᱸ ᱯᱟᱨᱴᱤᱥᱤᱯᱮᱴ ᱫᱚᱨᱠᱟᱨ ᱠᱟᱱᱟ, ᱥᱟᱶᱛᱮ ᱯᱷᱟᱱᱥᱟᱱ ᱦᱚᱸ ᱚᱠᱟ ᱥᱟᱸᱜᱮ ᱞᱟᱹᱜᱤᱫ ᱛᱮ ᱫᱚᱨᱠᱟᱨ ᱠᱟᱱᱟ᱾ ᱟᱨ ᱚᱱᱟ ᱫᱚ ᱴᱷᱤᱠ ᱜᱮᱭᱟ᱾ ᱟᱨ ᱪᱮᱫ ᱞᱮᱠᱟᱧ ᱢᱮᱱᱟ, ᱱᱚᱣᱟ ᱵᱟᱯᱞᱟ ᱚᱲᱟᱜ ᱨᱮᱱᱟᱜ ᱠᱟᱛᱷᱟ ᱨᱮᱦᱚᱸ ᱠᱷᱩᱵ ᱡᱟᱹᱥᱛᱤ ᱱᱚᱣᱟ ᱵᱟᱹᱧ ᱢᱮᱱ ᱫᱟᱲᱮᱭᱟᱜᱼᱟ᱾ ᱯᱟᱹᱦᱤᱞ ᱠᱷᱚᱱᱟᱜ ᱜᱮᱵᱚᱱ ᱧᱮᱞ ᱟᱠᱟᱫ, ᱥᱮᱬᱟ ᱥᱮᱬᱟ ᱜᱷᱚᱴᱚᱱᱟ ᱡᱩᱫᱤ ᱵᱚᱱ ᱧᱮᱞᱟ, ᱵᱚᱞᱤᱣᱩᱰ ᱠᱚᱨᱮ ᱧᱮᱞ ᱟᱠᱟᱱᱟ, ᱡᱟᱦᱟᱸᱭ ᱥᱮᱞᱤᱵᱨᱤᱴᱤ ᱠᱚᱦᱚᱸ ᱢᱟᱱᱮ ᱥᱮᱬᱟ ᱥᱮᱬᱟ ᱵᱟᱯᱞᱟ ᱨᱮᱠᱚ ᱱᱮᱣᱛᱟ ᱠᱚᱣᱟ, ᱢᱟᱱᱮ ᱥᱮᱞᱤᱵᱨᱤᱴᱤ ᱠᱟᱱᱟ ᱠᱚ, ᱩᱱ ᱢᱟᱨᱟᱝ ᱦᱚᱲ ᱠᱟᱱᱟ ᱠᱚ, ᱛᱚ ᱩᱱᱠᱩ ᱦᱚᱸ ᱚᱱᱟ ᱵᱟᱯᱞᱟ ᱚᱱᱩᱥᱴᱷᱟᱱ ᱨᱮ ᱪᱟᱞᱟᱜ ᱟᱠᱚ, ᱯᱷᱟᱱᱥᱟᱱ ᱠᱚ ᱠᱚᱨᱟᱣᱮᱫ ᱠᱷᱟᱱ᱾ ᱛᱚ ᱱᱚᱜᱼᱚ ᱱᱚᱣᱟᱴᱟᱜ ᱚᱠᱟ ᱮᱝᱜᱮᱞ ᱛᱮᱵᱚᱱ ᱧᱮᱞᱟ, ᱚᱱᱟ ᱫᱚ ᱵᱩᱜᱤᱜ ᱠᱟᱱᱟ ᱥᱮ ᱵᱟᱹᱲᱤᱡ ᱠᱟᱱᱟ? ᱱᱚᱰᱮ ᱦᱚᱸ ᱚᱱᱟ ᱡᱤᱱᱤᱥ, ᱚᱱᱟ ᱵᱤᱪᱟᱹᱨ ᱢᱟᱱᱮ ᱠᱚᱴᱷᱤᱱ ᱜᱚᱫᱚᱜ ᱟᱵᱚᱱ, ᱢᱟᱱᱮ ᱵᱩᱜᱤᱭᱟ ᱥᱮ ᱵᱟᱹᱲᱤᱡᱼᱟ, ᱱᱚᱜᱼᱚ ᱱᱚᱝᱠᱟ ᱢᱤᱫᱴᱟᱝ ᱠᱟᱛᱷᱟ᱾ ᱟᱫᱚ ᱚᱱᱟᱛᱮ ᱱᱚᱣᱟ ᱤᱫᱤ ᱠᱟᱛᱮ ᱫᱚ ᱦᱟᱸᱜ ᱵᱟᱹᱧ ᱠᱚᱢᱮᱱᱴᱟ, ᱵᱩᱜᱤ ᱥᱮ ᱵᱟᱹᱲᱤᱡ ᱠᱟᱛᱷᱟ ᱠᱟᱱᱟ᱾ ᱦᱩᱭᱩᱜ ᱠᱟᱱ ᱠᱷᱟᱱ ᱢᱟ ᱵᱷᱟᱹᱜᱤ ᱠᱟᱛᱷᱟ ᱦᱩᱭᱩᱜ ᱠᱟᱱᱟ, ᱟᱫᱚ ᱪᱮᱫ ᱤᱧ ᱢᱮᱱᱟ? ᱮᱱᱠᱷᱟᱱ ᱟᱢ ᱫᱚᱢ ᱞᱟᱹᱭᱮᱫᱟ ᱱᱚᱣᱟ ᱦᱩᱭᱩᱜ ᱨᱮᱦᱚᱸ ᱟᱵᱚᱣᱟᱜ ᱡᱟᱦᱟᱸ ᱛᱤᱱᱟᱹᱜ ᱞᱟᱠᱪᱟᱨ ᱠᱚ, ᱟᱵᱚᱣᱟᱜ ᱛᱚ ᱡᱚᱛᱚᱱᱟᱜ ᱵᱟᱯᱞᱟ ᱵᱤᱦᱟᱹ ᱢᱮᱱ ᱟᱨ ᱡᱟᱦᱟᱱᱟᱜ ᱞᱟᱭᱼᱞᱟᱠᱪᱟᱨ ᱜᱮ ᱢᱮᱱ, ᱫᱤᱱᱟᱹᱢ ᱫᱤᱱ ᱨᱮᱱᱟᱜ ᱡᱤᱭᱚᱱ ᱦᱚᱨᱟ ᱜᱮ ᱟᱵᱚ ᱫᱚ ᱟᱹᱰᱤ ᱛᱚᱞ ᱩᱨᱤᱡ ᱟᱠᱟᱱᱟ ᱟᱵᱚ ᱮᱱᱮᱡ ᱠᱚ ᱥᱮᱨᱮᱧ ᱠᱚ ᱥᱟᱞᱟᱜ᱾ ᱟᱫᱚ ᱤᱱᱟᱹ ᱠᱚ ᱪᱷᱤᱸᱰᱟᱹᱣ ᱠᱟᱛᱮ ᱫᱚ ᱱᱚᱣᱟ ᱠᱚᱫᱚ ᱜᱟᱱᱚᱜᱼᱟ᱾ ᱱᱤᱭᱟᱹ ᱜᱮ ᱟᱢᱟᱜ ᱢᱮᱢᱮᱱ᱾ ᱱᱚᱜᱼᱚ ᱱᱚᱣᱟ ᱦᱩᱭᱩᱜ ᱠᱟᱱᱟ ᱟᱵᱚᱣᱟᱜ ᱢᱮᱱ ᱫᱚᱦᱚ ᱦᱩᱭᱩᱜ ᱛᱟᱵᱚᱱᱟ, ᱟᱵᱚᱣᱟᱜ ᱚᱠᱟ ᱠᱚ ᱠᱟᱹᱢᱤ, ᱚᱱᱟ ᱫᱚ ᱠᱟᱹᱢᱤ ᱦᱩᱭᱩᱜ ᱛᱟᱵᱚᱱᱟ᱾ ᱟᱨ ᱚᱱᱟ ᱵᱤᱱ ᱞᱟᱹᱭ ᱠᱮᱜᱼᱟ, ᱥᱟᱹᱨᱤ ᱥᱟᱹᱨᱤ ᱜᱮ ᱡᱟᱱᱟᱢ ᱠᱷᱚᱱᱟᱜ ᱜᱩᱡᱩᱜ ᱫᱷᱟᱹᱵᱤᱡ ᱟᱵᱚᱣᱟᱜ ᱮᱱᱮᱡ ᱥᱮᱨᱮᱧ, ᱟᱵᱚᱣᱟᱜ ᱠᱟᱞᱪᱟᱨ ᱛᱮ ᱟᱹᱰᱤ ᱪᱮᱦᱨᱟ ᱵᱚᱱ ᱛᱚᱞ ᱟᱠᱟᱱᱟ᱾ ᱠᱚᱢ ᱥᱮ ᱠᱚᱢ ᱚᱱᱟ ᱫᱚᱵᱚᱱ ᱛᱚᱨᱟᱣ ᱠᱟᱛᱮ ᱱᱚᱣᱟ ᱵᱚᱱ ᱠᱚᱨᱟᱣ ᱠᱷᱟᱱ ᱫᱚ ᱡᱷᱚᱛᱚᱣᱟᱜ ᱜᱮ ᱴᱷᱤᱠ ᱜᱮᱭᱟ᱾ ᱟᱫᱚ ᱮᱴᱟᱜ ᱡᱟᱹᱛᱤᱭᱟᱜ ᱫᱚ ᱯᱟᱥᱮᱡ ᱱᱚᱣᱟ ᱛᱮᱫᱚ ᱩᱱᱟᱹᱜ ᱵᱟᱹᱲᱛᱤ ᱵᱟᱹᱲᱤᱡ ᱚᱨᱥᱚᱝ ᱫᱚ ᱡᱟᱹᱱᱤᱡ ᱵᱟᱝ ᱯᱟᱲᱟᱣ ᱟᱠᱚᱣᱟ, ᱡᱟᱦᱟᱸ ᱛᱤᱱᱟᱹᱜ ᱫᱚ ᱟᱵᱚ ᱴᱷᱮᱱ ᱯᱟᱲᱟᱜᱼᱟ, ᱥᱮ ᱪᱮᱫ ᱞᱮᱠᱟ? ᱢᱟᱱᱮ ᱪᱮᱫ ᱞᱮᱠᱟ, ᱮᱴᱟᱜ ᱠᱚᱫᱚ ᱱᱤᱛᱚᱜ ᱟᱹᱰᱤᱴᱟ ᱠᱚ ᱞᱟᱦᱟᱣ ᱟᱠᱟᱱᱟ᱾ ᱟᱵᱚ ᱫᱚ ᱚᱠᱟ ᱞᱮᱠᱟᱛᱮ ᱩᱭᱦᱟᱹᱨ ᱞᱮᱠᱷᱟᱱ ᱫᱚ ᱟᱹᱰᱤᱴᱟ ᱵᱚᱱ ᱞᱟᱦᱟᱣ ᱟᱠᱟᱱᱟ, ᱟᱨᱦᱚᱸ ᱚᱠᱟ ᱞᱮᱠᱟᱛᱮ ᱵᱚᱱ ᱩᱭᱦᱟᱹᱨ ᱞᱮᱠᱷᱟᱱ ᱫᱚ ᱟᱹᱰᱤ ᱞᱟᱛᱟᱨ ᱨᱮᱜᱮ ᱢᱮᱱᱟᱜ ᱟᱠᱟᱫ ᱵᱚᱱᱟ᱾ ᱛᱟᱦᱞᱮ ᱚᱱᱟ ᱞᱮᱠᱟ ᱛᱮᱫᱚ, ᱢᱟᱱᱮ, ᱡᱟᱦᱟᱸ ᱞᱮᱠᱟ ᱱᱚᱣᱟ ᱯᱨᱳᱜᱨᱟᱢ ᱠᱟᱛᱷᱟ ᱥᱮ ᱮᱴᱟᱜ ᱦᱚᱲᱟᱜ ᱠᱚ ᱠᱚᱨᱟᱣᱮᱫᱼᱟ ᱵᱚᱱ, ᱨᱮᱦᱮᱫ ᱛᱚ ᱢᱤᱫᱴᱟᱝ ᱛᱟᱦᱮᱸ ᱫᱚᱨᱠᱟᱨ᱾ ᱢᱤᱫᱴᱟᱝ ᱫᱟᱨᱮ ᱨᱮᱱᱟᱜ ᱨᱮᱦᱮᱫ ᱡᱩᱫᱤ ᱴᱷᱤᱠ ᱴᱷᱟᱠ ᱵᱟᱭ ᱛᱟᱦᱮᱱᱟ, ᱛᱟᱦᱞᱮ ᱚᱱᱟ ᱫᱚ ᱢᱟᱨᱟᱝᱚᱜᱼᱟ ᱪᱤᱠᱟᱹᱛᱮ? ᱵᱟᱭ ᱢᱟᱨᱟᱝ ᱫᱟᱲᱮᱭᱟᱜᱼᱟ᱾ ᱛᱟᱦᱞᱮ ᱚᱱᱟ ᱦᱤᱥᱟᱹᱵ ᱛᱮ ᱱᱚᱣᱟ ᱡᱟᱦᱟᱸ ᱞᱟᱹᱭ ᱠᱮᱜᱼᱟ ᱡᱮ ᱵᱟᱦᱟ ᱨᱮ, ᱥᱚᱨᱦᱟᱭ ᱨᱮ, ᱵᱟᱯᱞᱟ ᱚᱲᱟᱜ ᱠᱚᱨᱮ ᱦᱚᱸ ᱯᱨᱳᱜᱨᱟᱢ ᱠᱚᱨᱟᱣᱮᱫᱼᱟ ᱠᱚ, ᱱᱤᱛᱚᱜ ᱧᱮᱞᱚᱜ ᱠᱟᱱᱟ ᱚᱨᱠᱮᱥᱴᱨᱟ ᱯᱨᱳᱜᱨᱟᱢ ᱠᱚ᱾ ᱴᱷᱤᱠ ᱜᱮᱭᱟ, ᱵᱟᱦᱟ ᱡᱟᱞᱮ ᱦᱤᱞᱳᱜ ᱠᱚᱨᱟᱣ ᱢᱮ, ᱥᱟᱹᱨᱫᱤ ᱦᱤᱞᱳᱜ ᱫᱚ ᱪᱮᱫᱟᱜ? ᱥᱟᱹᱨᱫᱤ ᱦᱤᱞᱳᱜ ᱫᱚ ᱱᱟᱯᱟᱭ ᱛᱮ ᱮᱱᱮᱡ ᱥᱮᱨᱮᱧ ᱢᱮ ᱡᱟᱦᱮᱨ ᱨᱮ᱾ ᱥᱚᱨᱦᱟᱭ ᱨᱮᱦᱚᱸ ᱚᱱᱠᱟ ᱜᱮ ᱠᱷᱩᱱᱴᱟᱹᱣ ᱦᱤᱞᱳᱜ ᱫᱚ ᱟᱵᱚᱣᱟᱜ ᱜᱮ ᱛᱟᱦᱮᱸ ᱦᱚᱪᱚᱣᱟᱱ, ᱮᱴᱟᱜ ᱫᱤᱱ ᱠᱚᱨᱟᱣ ᱨᱮᱦᱚᱸ ᱜᱟᱱᱚᱜ ᱜᱮᱭᱟ, ᱦᱳᱭ ᱥᱮ? ᱱᱤᱡᱮᱨᱟᱜ ᱵᱟᱹᱜᱤ ᱠᱟᱛᱮ ᱮᱠᱫᱚᱢ ᱦᱟᱱᱟ ᱨᱮᱜᱮ ᱪᱟᱞᱟᱣ ᱩᱛᱟᱹᱨ, ᱚᱱᱟ ᱫᱚ ᱢᱟᱱᱮ ᱢᱤᱫ ᱞᱮᱠᱟᱛᱮ ᱴᱷᱤᱠ ᱵᱟᱭ ᱦᱩᱭᱩᱜ ᱠᱟᱱᱟ᱾ ᱟᱨ ᱪᱮᱫ, ᱛᱟᱦᱞᱮ ᱟᱵᱚᱣᱟᱜ ᱟᱫ ᱞᱮᱠᱷᱟᱱ ᱢᱟ ᱵᱟᱭ ᱪᱟᱞᱟᱜᱼᱟ᱾ ᱟᱵᱚᱣᱟᱜ ᱠᱚᱦᱚᱸ ᱠᱚᱨᱟᱣ ᱠᱟᱛᱮ ᱟᱵᱚᱣᱟᱜ ᱠᱚᱦᱚᱸ ᱡᱟᱦᱟᱸ ᱞᱮᱠᱟᱛᱮ ᱠᱚ ᱥᱮᱬᱟᱭ ᱫᱟᱲᱮᱭᱟᱜ ᱢᱟ, ᱟᱞᱮ ᱡᱮᱱᱟᱨᱮᱥᱚᱱ ᱨᱮᱱ ᱥᱮ ᱟᱞᱮ ᱯᱚᱨᱮ ᱨᱮᱱ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱵᱩᱡᱷᱟᱹᱣ ᱢᱟᱠᱚ ᱡᱮ ᱱᱚᱣᱟ ᱠᱚᱫᱚ ᱟᱵᱚᱣᱟᱜ ᱠᱟᱱᱟ ᱢᱮᱱᱛᱮ᱾ ᱟᱵᱚᱣᱟᱜ ᱠᱚ ᱢᱩᱪᱟᱹᱫ ᱠᱟᱛᱮ ᱦᱟᱱᱟ ᱠᱚ ᱨᱟᱹᱥᱠᱟᱹ ᱡᱚᱝ ᱞᱟᱹᱜᱤᱫ ᱢᱟ ᱢᱮᱱᱟᱜ ᱟᱠᱟᱫ ᱜᱮ᱾ ᱮᱴᱟᱜ ᱯᱚᱨᱚᱵᱽ ᱯᱟᱹᱞᱤ ᱠᱚᱨᱮ ᱦᱚᱸ, ᱫᱤᱠᱩ ᱠᱚᱣᱟᱜ ᱯᱚᱨᱚᱵᱽ ᱯᱟᱹᱞᱤ ᱠᱚᱨᱮ ᱦᱚᱸ ᱡᱟᱦᱟᱱᱟᱜ ᱜᱮ, ᱡᱟᱦᱟᱱᱟᱜ ᱯᱩᱡᱟᱹ ᱞᱟᱥᱟᱲᱦᱮᱫ ᱛᱮᱦᱚᱸ ᱱᱚᱝᱠᱟᱱᱟᱜ ᱚᱨᱠᱮᱥᱴᱨᱟ ᱯᱨᱳᱜᱨᱟᱢ ᱫᱚ ᱦᱩᱭᱩᱜ ᱠᱟᱱ ᱜᱮᱛᱟ ᱠᱚᱣᱟ᱾ ᱵᱟᱝ ᱫᱚ ᱵᱟᱝ, ᱟᱵᱚᱣᱟᱜ ᱨᱮᱦᱚᱸ ᱦᱩᱭᱩᱜ ᱠᱟᱱᱟ᱾ ᱮᱢᱚᱱ ᱪᱮᱫ ᱟᱹᱰᱤ ᱟᱭᱢᱟ ᱡᱟᱦᱟᱸ ᱱᱟᱜᱟᱢᱤᱭᱟᱹ ᱢᱟᱦᱟ ᱠᱚ ᱢᱮᱱᱟᱜᱼᱟ, ᱪᱟᱦᱮ ᱦᱩᱞ ᱢᱟᱦᱟᱢ ᱞᱟᱹᱭ ᱟᱨ ᱵᱟᱠᱷᱟᱱ ᱡᱮᱜᱮᱛ ᱡᱟᱠᱟᱛ ᱟᱹᱫᱤᱵᱟᱹᱥᱤ ᱢᱟᱦᱟᱢ ᱞᱟᱹᱭ, ᱱᱚᱝᱠᱟᱱᱟᱜ ᱯᱨᱳᱜᱨᱟᱢ ᱠᱚᱨᱮ ᱟᱵᱚᱨᱮᱱ ᱟᱨᱴᱤᱥᱴ ᱠᱚ ᱡᱟᱦᱟᱸᱭ ᱠᱚᱠᱚ ᱯᱟᱨᱯᱷᱚᱨᱢᱮᱱᱥ ᱮᱫ ᱫᱚ, ᱱᱩᱠᱩ ᱦᱚᱸ ᱠᱤ ᱚᱠᱛᱚ ᱡᱟᱹᱱᱤ ᱡᱟᱦᱟᱸ ᱞᱮᱠᱟ ᱥᱮᱨᱮᱧ ᱦᱩᱭᱩᱜᱼᱟ, ᱚᱱᱟ ᱢᱟᱦᱟ ᱨᱮ, ᱚᱱᱟ ᱯᱚᱨᱚᱵᱽ ᱨᱮ ᱡᱚᱣᱟᱜ ᱞᱮᱠᱟ ᱡᱮ ᱥᱮᱨᱮᱧ ᱦᱩᱭᱩᱜᱼᱟ, ᱱᱚᱜᱼᱚ ᱱᱚᱝᱠᱟᱱᱟᱜ ᱠᱚ ᱥᱮᱨᱮᱧᱮᱫ ᱛᱟᱵᱚᱱᱟ? ᱥᱚᱨᱮᱱ ᱜᱚᱢᱠᱮ᱾ ᱟᱹᱰᱤ ᱱᱟᱯᱟᱭ ᱠᱚᱥᱪᱮᱱ᱾ ᱥᱟᱹᱨᱤᱜᱮ, ᱤᱧ ᱡᱟᱦᱟᱸ ᱛᱤᱱᱟᱹᱜ ᱱᱤᱛ ᱫᱷᱟᱹᱵᱤᱡ ᱤᱧ ᱧᱮᱞ ᱟᱠᱟᱫ ᱠᱚᱣᱟ, ᱟᱵᱚ, ᱢᱟᱱᱮ, ᱡᱟᱹᱥᱛᱤ ᱠᱟᱭ ᱡᱟᱦᱟᱸᱭ ᱥᱤᱞᱯᱤ ᱠᱚ ᱢᱮᱱᱟᱜ ᱠᱚᱣᱟ, ᱡᱟᱦᱟᱸᱭ ᱚᱱᱠᱟ ᱮᱥᱴᱮᱵᱞᱤᱥ ᱥᱤᱞᱯᱤ, ᱨᱩᱥᱤᱠᱟ ᱠᱚ, ᱡᱩᱫᱤ ᱡᱟᱦᱟᱱᱟᱜ ᱛᱮᱦᱮᱧ ᱡᱩᱫᱤ ᱡᱟᱦᱟᱸ ᱠᱷᱟᱹᱛᱤᱨ ᱯᱨᱳᱜᱨᱟᱢ ᱵᱚᱱ ᱫᱚᱦᱚ ᱠᱟᱜᱼᱟ ᱡᱮ ᱦᱩᱞ ᱢᱟᱦᱟ ᱠᱟᱱᱟ, ᱮᱛᱚᱦᱚᱵ ᱨᱮᱫᱚ ᱥᱤᱫᱩ ᱠᱟᱹᱱᱩ ᱤᱫᱤ ᱠᱟᱛᱮ ᱥᱮ ᱦᱩᱞ ᱤᱫᱤ ᱠᱟᱛᱮ ᱥᱮᱨᱮᱧ ᱫᱚ ᱠᱚ ᱥᱮᱨᱮᱧᱮᱫ ᱜᱮ ᱛᱟᱵᱚᱱᱟ, ᱵᱟᱝᱟ ᱫᱚ ᱵᱟᱝᱟ᱾ ᱟᱫᱚ ᱮᱴᱠᱮᱴᱚᱬᱮ ᱫᱚ ᱱᱚᱰᱮ ᱛᱮᱭᱟᱨᱚᱜ ᱠᱟᱱᱟ, ᱩᱱᱤ ᱡᱩᱫᱤ ᱤᱱᱟᱹ ᱦᱤᱞᱳᱜ ᱯᱨᱳᱜᱨᱟᱢ ᱴᱳᱴᱟᱞᱤ ᱜᱮ ᱥᱤᱫᱩ ᱠᱟᱹᱱᱦᱩ ᱤᱫᱤ ᱠᱟᱛᱮ ᱥᱮᱨᱮᱧᱟᱭ, ᱟᱵᱚᱨᱮᱱ ᱚᱰᱤᱭᱮᱱᱥ ᱜᱮ ᱠᱩᱥᱤ ᱵᱟᱠᱚ ᱵᱩᱡᱷᱟᱹᱣ ᱞᱟᱹᱜᱤᱫ ᱠᱟᱱᱟ᱾ ᱮᱱᱠᱷᱟᱱ ᱢᱤᱫᱴᱮᱱ ᱵᱟᱨᱭᱟ ᱥᱮᱨᱮᱧ ᱯᱚᱨᱮ ᱜᱮ ᱤᱱᱟᱹ ᱫᱚ ᱢᱤᱫᱴᱮᱱ ᱨᱟᱹᱥᱠᱟᱹ ᱥᱩᱞᱟᱹᱝ ᱡᱚᱝ ᱟᱠᱷᱲᱟ ᱢᱮᱱᱛᱮ ᱜᱮ ᱵᱮᱱᱟᱜ ᱠᱟᱱᱟ᱾ ᱵᱮᱱᱟᱜ ᱠᱟᱱᱟ, ᱮᱠᱫᱚᱢ᱾ ᱚᱱᱮ ᱚᱱᱟ ᱡᱤᱱᱤᱥ ᱢᱤᱫᱴᱟᱝ ᱪᱟᱯ ᱛᱟᱦᱮᱱ ᱠᱟᱱᱟ᱾ ᱟᱹᱰᱤ ᱥᱟᱹᱨᱤ ᱠᱟᱛᱷᱟ, ᱱᱚᱣᱟ ᱤᱫᱤ ᱠᱟᱛᱮ ᱟᱹᱰᱤ ᱜᱟᱱ ᱜᱮ ᱟᱱᱟᱴ ᱨᱮ ᱵᱤᱥᱮᱥ ᱠᱚᱨᱮ ᱟᱞᱮ ᱟᱨᱴᱤᱥᱴ ᱠᱚ ᱧᱩᱨ ᱦᱩᱭ ᱟᱞᱮ ᱜᱮᱭᱟ᱾ ᱚᱱᱟ ᱠᱷᱟᱹᱛᱤᱨ ᱡᱮᱞᱮᱠᱟ ᱤᱧᱟᱹᱜ ᱵᱮᱠᱛᱤᱜᱚᱛᱚᱧ ᱞᱟᱹᱭ ᱠᱟᱜ, ᱟᱫᱚ ᱦᱩᱞ ᱢᱟᱦᱟ ᱨᱮᱫᱚ ᱱᱟᱦᱟᱜ ᱯᱨᱳᱜᱨᱟᱢ ᱫᱚ ᱚᱱᱟ ᱠᱷᱟᱹᱛᱤᱨ ᱛᱮ ᱵᱟᱹᱧ ᱥᱟᱵ ᱜᱮᱭᱟ᱾ ᱟᱭᱢᱟ ᱦᱚᱲ ᱟᱹᱰᱤ ᱞᱮᱠᱟ ᱠᱚ ᱞᱟᱹᱭ ᱜᱮᱭᱟ, ᱛᱮᱦᱮᱧ ᱱᱚᱝᱠᱟᱱ ᱥᱚᱢᱚᱭ ᱨᱮᱫᱚ, ᱱᱚᱝᱠᱟᱱ ᱥᱚᱢᱚᱭ ᱨᱮ ᱟᱵᱚᱨᱮᱱ ᱦᱟᱯᱲᱟᱢ ᱠᱚ ᱢᱟᱭᱟᱢ ᱠᱚ ᱞᱤᱸᱜᱤ ᱞᱮᱜᱼᱟ, ᱱᱚᱰᱮ ᱪᱤᱠᱟᱹᱛᱮ ᱨᱟᱹᱥᱠᱟᱹ ᱦᱩᱭ ᱫᱟᱲᱮᱭᱟᱜᱼᱟ? ᱚᱱᱟ ᱠᱷᱟᱹᱛᱤᱨ ᱛᱚ ᱚᱱᱮ ᱚᱱᱟ ᱠᱚ ᱯᱨᱚᱵᱞᱮᱢ ᱦᱩᱭᱩᱜ ᱠᱟᱱ ᱜᱮᱭᱟ᱾ ᱟᱵᱚᱨᱮᱱ ᱚᱰᱤᱭᱮᱱᱥ ᱜᱮ ᱠᱷᱚᱡᱚᱜᱼᱟ, ᱚᱸᱰᱮ ᱡᱟᱦᱟᱸᱭ ᱦᱩᱞ ᱢᱟᱦᱟ ᱨᱮᱠᱚ ᱪᱟᱞᱟᱣ ᱠᱚᱜ ᱫᱚ ᱱᱟᱦᱟᱜ, ᱩᱱᱤ ᱫᱚ ᱚᱱᱟ ᱟᱸᱡᱚᱢ ᱨᱮᱫᱚ ᱨᱟᱹᱥᱠᱟᱹ ᱫᱚ ᱛᱤᱱᱟᱹᱜ ᱮ ᱵᱩᱡᱷᱟᱹᱣᱟ ᱥᱮ ᱵᱟᱝᱟ, ᱩᱱᱤ ᱛᱟᱺᱜᱤ ᱠᱟᱜᱼᱟᱭ ᱛᱤᱨᱮ ᱚᱱᱟ ᱠᱟᱞᱟᱨᱯᱷᱩᱞ ᱮᱱᱮᱡ ᱥᱮᱨᱮᱧ ᱦᱩᱭᱩᱜᱼᱟ, ᱛᱤᱨᱮ ᱠᱟᱹᱴᱤᱡ ᱨᱳᱢᱟᱱᱴᱤᱠ ᱦᱩᱭᱩᱜᱼᱟ, ᱚᱱᱮ ᱚᱱᱟᱜᱮ ᱯᱨᱚᱵᱞᱮᱢ ᱠᱟᱱᱟ, ᱟᱵᱚ ᱵᱷᱤᱛᱨᱤ ᱨᱮ ᱯᱷᱮᱥ ᱦᱩᱭᱩᱜ ᱠᱟᱱ ᱜᱮᱭᱟ, ᱵᱟᱝ? ᱵᱟᱱᱟ ᱦᱚᱲ ᱜᱮᱵᱮᱱ ᱞᱟᱹᱭᱮᱫᱼᱟ, ᱟᱵᱚᱨᱮᱱ ᱚᱰᱤᱭᱮᱱᱥ ᱠᱚ ᱚᱱᱮ ᱚᱱᱠᱟ ᱜᱮᱠᱚ ᱠᱷᱚᱡᱚᱜ ᱠᱟᱱᱟ, ᱤᱱᱟᱹ ᱢᱟᱹᱦᱤᱛ ᱨᱮᱦᱚᱸ ᱚᱱᱠᱟ ᱜᱮᱠᱚ ᱠᱷᱚᱡᱚᱜ ᱠᱟᱱᱟ᱾ ᱢᱮᱱᱠᱷᱟᱱ ᱪᱷᱟᱹᱛᱤᱠ ᱠᱚᱨᱮᱱ, ᱫᱤᱠᱩ ᱠᱚᱨᱮᱱ ᱚᱰᱤᱭᱮᱱᱥ ᱫᱚ ᱢᱤᱫᱴᱮᱱ ᱯᱷᱩᱱᱩᱨᱜᱟᱹᱞ ᱢᱟᱦᱟ ᱡᱚᱠᱷᱚᱱ ᱨᱮᱱᱟᱜ ᱯᱨᱳᱜᱨᱟᱢ ᱦᱩᱭᱩᱜᱼᱟ, ᱚᱸᱰᱮ ᱫᱚ ᱚᱱᱠᱟᱱᱟᱜ ᱫᱚ ᱵᱟᱠᱚ ᱠᱷᱚᱡᱚᱜᱼᱟ᱾ ᱮᱱᱠᱷᱟᱱ ᱩᱱᱠᱩ ᱪᱮᱸᱜᱷᱟᱣ ᱠᱚ ᱞᱟᱹᱜᱤᱫ, ᱩᱱᱠᱩ ᱠᱚ ᱢᱩᱫᱽᱨᱮ ᱱᱚᱜᱼᱚ ᱱᱚᱣᱟ ᱡᱟᱜᱟᱨ ᱨᱮᱱᱟᱜ ᱟᱹᱜᱩ, ᱱᱚᱣᱟ ᱨᱮᱱᱟᱜ ᱦᱚᱸ ᱠᱤ ᱟᱯᱮ ᱞᱮᱠᱟᱱ ᱟᱨᱴᱤᱥᱴ ᱠᱚ ᱱᱚᱣᱟ ᱵᱟᱵᱚᱫ ᱛᱮᱦᱚᱸ ᱠᱤ ᱢᱤᱫᱴᱮᱱ ᱟᱸᱜᱤᱵᱷᱟᱨ ᱵᱟᱹᱱᱩᱜ ᱛᱟᱯᱮᱭᱟ? ᱪᱮᱫ ᱮᱢ ᱞᱟᱹᱭᱟ? ᱢᱤᱫᱴᱟᱝ ᱟᱹᱰᱤ ᱢᱟᱨᱟᱝ ᱰᱤᱵᱮᱴᱟᱱ ᱵᱮᱯᱟᱨ ᱠᱟᱱᱟ᱾ ᱵᱟᱝᱟ, ᱚᱱᱮ ᱟᱨᱴᱤᱥᱴ ᱩᱱᱤ ᱮᱠᱞᱟ ᱛᱮᱫᱚ ᱱᱟᱦᱟᱜ ᱵᱟᱭ ᱫᱟᱲᱮ ᱜᱚᱫᱟᱜ ᱜᱮᱭᱟ᱾ ᱱᱚᱣᱟ ᱜᱚᱴᱟ ᱥᱮᱱ ᱨᱮᱱᱟᱜ ᱜᱚᱲᱚ ᱥᱚᱯᱚᱦᱚᱫ ᱴᱟᱜ ᱞᱟᱹᱠᱛᱤ ᱠᱟᱱᱟ᱾ ᱡᱮᱢᱚᱱ ᱢᱤᱫᱴᱟᱝ ᱮᱠᱡᱟᱢᱯᱚᱞ ᱤᱧ ᱞᱟᱹᱭᱟ, ᱟᱞᱮ ᱡᱟᱦᱟᱸ ᱨᱮ ᱱᱟᱦᱟᱜ ᱡᱚᱠᱷᱚᱱ ᱜᱮ ᱦᱩᱞ ᱢᱟᱦᱟ ᱨᱮ ᱢᱟᱱᱮ ᱮᱠᱫᱚᱢ ᱠᱟᱞᱪᱟᱨᱟᱞ ᱯᱨᱳᱜᱨᱟᱢ, ᱢᱟᱱᱮ ᱮᱠᱫᱚᱢ ᱦᱩᱞ ᱨᱤᱞᱮᱴᱮᱰ ᱠᱚᱨᱟᱣ ᱨᱮᱱᱟᱜ ᱠᱟᱛᱷᱟ ᱠᱚ ᱟᱸᱡᱚᱢ ᱠᱮᱫ ᱚᱸᱰᱮ ᱠᱞᱟᱵᱽ ᱠᱚᱨᱮ ᱠᱷᱚᱱᱟᱜ, ᱛᱚ ᱚᱸᱰᱮ ᱪᱤᱠᱟᱹᱭᱮᱱᱟ, ᱚᱱᱠᱟ ᱡᱩᱫᱤ ᱦᱩᱭᱩᱜ ᱠᱷᱟᱱ ᱦᱚᱲᱟᱜ ᱜᱮᱫᱟᱨᱤᱝ ᱜᱮ ᱵᱟᱭ ᱦᱩᱭᱩᱜᱼᱟ᱾ ᱚᱠᱟ ᱜᱮᱫᱟᱨᱤᱝ ᱡᱟᱣ ᱦᱩᱭᱩᱜ ᱛᱟᱦᱮᱸᱫ, ᱢᱟᱱᱮ ᱟᱹᱰᱤ ᱥᱟᱸᱜᱮ ᱦᱚᱲ ᱠᱚ ᱦᱤᱡᱩᱜ ᱛᱟᱦᱮᱸᱫ, ᱟᱫᱚ ᱚᱸᱰᱮ ᱱᱚᱝᱠᱟ ᱞᱚᱡᱤᱠ ᱠᱚ ᱫᱚᱦᱚᱭᱮᱫᱼᱟ, ᱡᱟᱦᱟᱸ ᱚᱱᱟ ᱥᱟᱹᱨᱤᱜᱮ ᱞᱚᱡᱤᱠ ᱠᱟᱱᱟ, ᱡᱮ ᱡᱩᱫᱤ ᱚᱱᱠᱟᱱᱟᱜ ᱵᱟᱵᱚᱱ ᱠᱚᱨᱟᱣᱟ, ᱠᱚᱢ ᱥᱮ ᱠᱚᱢ ᱦᱩᱞ ᱢᱟᱦᱟ ᱨᱮ ᱱᱩᱱᱟᱹᱜ ᱦᱚᱲ ᱠᱚ ᱵᱟᱰᱟᱭᱮᱫᱼᱟ, ᱱᱩᱱᱟᱹᱜ ᱦᱚᱲ ᱱᱚᱰᱮ ᱠᱚ ᱵᱟᱰᱟᱭᱟ ᱦᱩᱞ ᱢᱟᱦᱟ ᱨᱮ, ᱦᱩᱞ ᱢᱟᱦᱟ ᱠᱚ ᱢᱟᱱᱟᱣ ᱠᱮᱜᱼᱟ, ᱫᱤᱱ ᱥᱟᱨᱟ ᱢᱟ ᱵᱚᱸᱜᱟ ᱵᱩᱨᱩ ᱠᱟᱹᱢᱤ ᱠᱚᱢᱟ ᱦᱩᱭ ᱠᱟᱱᱟ, ᱧᱤᱫᱟᱹ ᱯᱨᱳᱜᱨᱟᱢ ᱴᱟᱜ ᱦᱩᱭᱩᱜ ᱠᱟᱱᱟ᱾ ᱟᱨ ᱡᱩᱫᱤ ᱚᱸᱰᱮ ᱡᱩᱫᱤ ᱮᱠᱫᱚᱢ ᱥᱩᱫᱷᱩ ᱞᱟᱹᱲᱦᱟᱹᱭ ᱨᱮᱭᱟᱜ ᱥᱮᱨᱮᱧ ᱵᱚᱱ ᱥᱮᱨᱮᱧᱟ, ᱚᱱᱟ ᱵᱚᱱ ᱥᱮᱨᱮᱧᱟ, ᱛᱟᱦᱞᱮ ᱚᱸᱰᱮ ᱵᱟᱨᱭᱟ ᱯᱮᱭᱟ ᱜᱤᱫᱽᱨᱟᱹ ᱠᱚ ᱫᱩᱲᱩᱵ ᱠᱚᱣᱟ, 10ᱴᱟ 12ᱴᱟ ᱯᱚᱨᱮ ᱟᱫᱚ ᱦᱚᱲ ᱜᱮ ᱵᱟᱹᱪᱩᱜ ᱠᱚᱣᱟ, ᱚᱰᱤᱭᱮᱱᱥ ᱜᱮ ᱵᱟᱠᱚ ᱦᱤᱡᱩᱜᱼᱟ᱾ ᱛᱟᱦᱞᱮ ᱠᱚᱢ ᱥᱮ ᱠᱚᱢ ᱚᱱᱟ ᱢᱟᱱᱟᱣ ᱨᱮᱱᱟᱜ ᱚᱠᱟ ᱤᱭᱟᱹ, ᱚᱱᱟ ᱫᱚ ᱠᱟᱞᱪᱟᱨ ᱵᱚᱱᱫᱚ ᱠᱚᱢ ᱤᱫᱤᱜᱼᱟ᱾ ᱩᱞᱴᱟᱹ ᱛᱮ ᱚᱱᱟ ᱞᱚᱡᱤᱠ ᱱᱟᱦᱟᱜ, ᱢᱟᱱᱮ ᱟᱸᱡᱚᱢ ᱦᱚᱲ ᱜᱮ ᱵᱟᱝ ᱠᱚ ᱛᱟᱦᱮᱱ ᱠᱷᱟᱱ ᱫᱚ ᱛᱟᱦᱞᱮ ᱫᱚ ᱢᱟᱱᱟᱣ ᱠᱟᱛᱮ ᱪᱮᱫ ᱦᱩᱭᱩᱜ ᱠᱟᱱᱟ? ᱢᱟᱱᱮ ᱱᱚᱣᱟ ᱢᱤᱫᱴᱮᱱ ᱟᱱᱟᱴ ᱨᱮᱱᱟᱜ ᱠᱟᱛᱷᱟᱢ ᱞᱟᱹᱭ ᱠᱮᱫᱟ, ᱤᱱᱟᱹ ᱥᱟᱶᱛᱮ ᱱᱤᱭᱟᱹᱧ ᱥᱟᱨᱦᱟᱣ ᱢᱮᱭᱟ ᱡᱮ ᱟᱢ ᱫᱚ ᱟᱢᱟᱜ ᱢᱤᱫᱴᱮᱱ ᱱᱟᱯᱟᱭ ᱦᱩᱱᱩᱫᱤᱥ, ᱟᱢᱟᱜ ᱢᱤᱫᱴᱮᱱ ᱵᱩᱫ ᱨᱮᱱᱟᱜ ᱡᱟᱭᱜᱟ ᱠᱷᱚᱱ ᱦᱩᱞ ᱢᱟᱦᱟ ᱦᱤᱞᱳᱜ ᱫᱚ ᱚᱱᱠᱟᱱᱟᱜ ᱯᱨᱳᱜᱨᱟᱢ ᱵᱟᱢ ᱠᱚᱨᱟᱣ ᱮᱫᱟ, ᱱᱚᱜᱼᱚ ᱱᱚᱣᱟ ᱡᱟᱭᱜᱟ ᱨᱮ ᱨᱤᱦᱤᱴ ᱢᱮᱱᱟᱜ ᱢᱮᱭᱟ, ᱱᱚᱣᱟ ᱫᱚ ᱥᱟᱨᱦᱟᱣ ᱞᱮᱠᱟᱱᱟᱜ ᱠᱟᱱᱟ᱾ ᱱᱚᱜᱼᱚ ᱱᱚᱝᱠᱟᱱᱟᱜ ᱠᱟᱹᱢᱤ ᱠᱚ ᱫᱟᱨᱟᱭ ᱛᱮᱦᱚᱸ ᱟᱵᱚᱣᱟᱜ ᱟᱸᱜᱤᱵᱷᱟᱨ ᱵᱚᱱ ᱥᱚᱫᱚᱨ ᱫᱟᱲᱮᱭᱟᱜᱼᱟ᱾ ᱱᱤᱛᱚᱜ ᱫᱚ ᱱᱤᱭᱟᱹ ᱜᱟᱞᱢᱟᱨᱟᱣ ᱨᱮᱱᱟᱜ ᱢᱩᱪᱟᱹᱫ ᱥᱮᱫ ᱵᱚᱱ ᱦᱮᱡ ᱟᱠᱟᱱᱟ᱾ ᱰᱚᱜᱚᱨᱢᱩᱱᱤ ᱴᱩᱰᱩ, ᱢᱟᱱᱚᱛᱤᱭᱟᱹ ᱴᱩᱰᱩ, ᱟᱵᱚᱣᱟᱜ ᱯᱨᱳᱜᱨᱟᱢ ᱠᱚᱨᱮ, ᱚᱨᱠᱮᱥᱴᱨᱟ ᱯᱨᱳᱜᱨᱟᱢ ᱠᱚᱨᱮ ᱱᱤᱛᱚᱜ ᱪᱮᱫ ᱞᱮᱠᱟᱱ ᱢᱟᱦᱚᱞᱮᱢ ᱧᱮᱞᱮᱫ ᱠᱟᱱᱟ? ᱥᱟᱹᱨᱤ ᱥᱟᱹᱨᱤ ᱜᱮ ᱱᱤᱭᱟᱹ ᱯᱨᱳᱜᱨᱟᱢ ᱠᱚ ᱠᱤ, ᱢᱮᱛᱟᱜ ᱢᱮ, ᱦᱟᱲᱟᱢ, ᱫᱩᱲᱩᱢ, ᱜᱤᱫᱽᱨᱟᱹ, ᱯᱤᱫᱽᱨᱟᱹ ᱥᱟᱱᱟᱢ ᱠᱚ ᱢᱤᱫ ᱥᱟᱶᱛᱮ ᱱᱤᱭᱟᱹ ᱨᱮᱱᱟᱜ ᱠᱩᱥᱤ ᱟᱹᱢᱨᱟᱹᱣ ᱡᱚᱝ ᱞᱮᱠᱟᱱᱟᱜ, ᱱᱤᱭᱟᱹ ᱨᱟᱹᱥᱠᱟᱹ ᱨᱮᱱᱟᱜ ᱨᱟᱥᱟ ᱪᱮᱯᱮᱡ ᱡᱚᱝ ᱞᱮᱠᱟᱱᱟᱜ ᱢᱤᱫᱴᱮᱱ ᱢᱟᱦᱚᱞ ᱛᱟᱦᱮᱱ ᱠᱟᱱᱟ ᱥᱮ ᱵᱟᱝᱟ? ᱱᱚᱣᱟ ᱫᱚ, ᱢᱟᱱᱮ ᱪᱮᱫ ᱤᱧ ᱢᱮᱱᱟ, ᱟᱹᱰᱤ ᱟᱱᱟᱴ ᱜᱮᱭᱟ ᱱᱚᱣᱟ ᱨᱮᱱᱟᱜ ᱛᱮᱞᱟ ᱞᱟᱹᱭ ᱫᱚ᱾ ᱚᱱᱮᱧ ᱢᱮᱱᱮᱫᱼᱟ, ᱡᱟᱦᱟᱸᱭ ᱠᱚ ᱠᱟᱹᱴᱤᱡ ᱮᱡᱽ ᱧᱚᱜ ᱟᱱ ᱠᱚ, ᱩᱱᱠᱩ ᱠᱚᱫᱚ ᱫᱩᱲᱩᱵ ᱠᱟᱛᱮ ᱠᱚ ᱧᱮᱞᱮᱫᱼᱟ, ᱪᱮᱫ ᱥᱮᱨᱮᱧᱮᱜᱼᱟᱭ, ᱵᱟᱭ ᱥᱮᱨᱮᱧᱮᱜᱼᱟ᱾ ᱟᱞᱮ ᱞᱮᱠᱟᱱ ᱠᱚᱫᱚ ᱮᱱᱮᱡᱮᱜᱼᱟ ᱞᱮ ᱠᱷᱟᱹᱞᱤ᱾ ᱪᱮᱫ ᱥᱮᱨᱮᱧ ᱦᱩᱭᱩᱜ ᱠᱟᱱᱟ, ᱵᱟᱝ ᱦᱩᱭᱩᱜ ᱠᱟᱱᱟ, ᱚᱱᱟ ᱥᱟᱶ ᱛᱮᱫᱚ ᱢᱚᱛᱞᱚᱵ ᱵᱟᱝ, ᱨᱟᱹᱥᱠᱟᱹ ᱞᱮᱠᱷᱟᱱ ᱜᱮ᱾ ᱥᱮᱨᱮᱧ ᱠᱚᱦᱚᱸ ᱟᱨ ᱪᱮᱫ, ᱡᱚᱛᱚ ᱥᱮᱨᱮᱧ ᱛᱚ ᱟᱨ ᱡᱚᱛᱚ ᱦᱚᱲ ᱫᱩᱲᱩᱵ ᱢᱤᱫ ᱠᱟᱛᱮ ᱧᱮᱞ ᱞᱮᱠᱟᱱᱟᱜ ᱥᱮ ᱚᱱᱠᱟᱱᱟᱜ, ᱡᱟᱦᱟᱸ ᱞᱮᱠᱟ ᱢᱮᱱ ᱠᱮᱜᱼᱟ ᱡᱮ, ᱛᱚ ᱟᱭᱢᱟ ᱥᱮᱨᱮᱧ ᱜᱮ ᱱᱚᱝᱠᱟ ᱦᱩᱭᱩᱜᱼᱟ ᱡᱮ, ᱦᱮᱸ, ᱢᱤᱫ ᱠᱟᱛᱮ ᱫᱚ ᱢᱟᱱᱮ ᱵᱟᱝ ᱟᱸᱡᱚᱢ ᱜᱟᱱᱚᱜ ᱞᱮᱠᱟ᱾ ᱛᱚ ᱠᱷᱟᱹᱞᱤ ᱚᱱᱟ ᱫᱚ ᱮᱱᱴᱟᱨᱴᱮᱱᱢᱮᱱᱴ ᱞᱟᱹᱜᱤᱫ ᱜᱮ ᱩᱱ ᱫᱚ ᱥᱮᱨᱮᱧ ᱦᱩᱭᱩᱜ ᱠᱟᱱᱟ ᱟᱨ ᱪᱮᱫ᱾ ᱟᱨ ᱮᱱᱛᱮ ᱨᱮᱦᱚᱸ ᱟᱞᱮ ᱪᱮᱥᱴᱟᱭᱟᱞᱮ ᱡᱮ ᱡᱚᱛᱚ ᱦᱚᱲ ᱢᱮᱱᱟᱜ ᱟᱠᱟᱫ ᱠᱚᱣᱟ, ᱚᱰᱤᱭᱮᱱᱥ ᱡᱟᱦᱟᱸ ᱞᱮᱠᱟ ᱠᱚ ᱛᱟᱦᱮᱱᱟᱠᱚ, ᱪᱮᱫ ᱞᱮᱠᱟᱱ ᱠᱚᱠᱚ ᱛᱟᱦᱮᱱᱟ, ᱚᱱᱟ ᱧᱮᱞ ᱠᱟᱛᱮᱫ ᱚᱱᱟ ᱦᱤᱥᱟᱹᱵ ᱛᱮ ᱢᱤᱫᱴᱟᱝ ᱥᱮᱨᱮᱧ ᱨᱮᱱᱟᱜ, ᱡᱟᱛᱮ ᱯᱚᱨᱮᱛᱮ ᱚᱱᱟ ᱟᱠᱚ ᱪᱮᱛᱟᱱ ᱨᱮ ᱵᱟᱹᱲᱤᱡ ᱚᱨᱥᱚᱝ ᱟᱞᱚ ᱯᱟᱲᱟᱜ ᱢᱟ, ᱥᱮ ᱫᱚᱥᱟᱨ ᱦᱤᱞᱳᱜ ᱟᱞᱚ ᱠᱚ ᱞᱟᱹᱭ ᱢᱟ ᱡᱮ ᱱᱚᱝᱠᱟᱭ ᱥᱮᱨᱮᱧ ᱠᱮᱜᱼᱟ᱾ ᱛᱚ ᱚᱱᱟ ᱢᱤᱫᱴᱟᱝ ᱟᱞᱮ ᱪᱮᱛᱟᱱ ᱨᱮ ᱫᱟᱭᱤᱛᱛᱚ ᱫᱚᱦᱚ ᱠᱟᱛᱮᱫ ᱜᱮ ᱱᱚᱝᱠᱟ ᱥᱮᱨᱮᱧ ᱦᱩᱭᱩᱜ ᱠᱟᱱᱟ᱾ ᱟᱯᱮ ᱠᱚ ᱞᱮᱠᱟᱱ ᱡᱟᱦᱟᱸᱭ ᱯᱟᱵᱽᱞᱤᱠ ᱯᱟᱨᱯᱷᱚᱨᱢᱟᱨ ᱠᱟᱱᱟ ᱯᱮ, ᱟᱯᱮ ᱠᱚᱣᱟᱜ ᱨᱚᱲ, ᱟᱯᱮ ᱠᱚᱣᱟᱜ ᱥᱮᱨᱮᱧ ᱫᱟᱨᱟᱭ ᱛᱮ ᱥᱟᱭ ᱥᱟᱭ ᱦᱚᱲ ᱠᱚ ᱢᱳᱴᱤᱵᱷᱮᱴᱮᱰᱚᱜ ᱠᱟᱱᱟ᱾ ᱱᱚᱣᱟ ᱫᱚ ᱥᱤᱠᱟᱹᱨ ᱛᱮᱜᱮ ᱦᱩᱭᱩᱜᱼᱟ᱾ ᱚᱠᱟ ᱡᱚᱠᱷᱚᱡ ᱫᱚ ᱱᱟᱯᱟᱭ ᱥᱮᱫ ᱠᱚ ᱰᱟᱨᱦᱟᱜ ᱠᱟᱱᱟ, ᱚᱠᱟ ᱡᱚᱠᱷᱚᱡ ᱫᱚ ᱵᱟᱹᱲᱤᱡ ᱥᱮᱫ ᱠᱚᱦᱚᱸ ᱠᱚ ᱰᱟᱨᱦᱟᱜ ᱠᱟᱱᱟ᱾ ᱛᱮᱦᱮᱧᱟᱜ ᱱᱚᱣᱟ ᱥᱟᱱᱛᱟᱲᱤ ᱟᱠᱷᱲᱟ ᱠᱷᱚᱱ ᱵᱟᱱᱟ ᱦᱚᱲ ᱜᱮ ᱛᱮᱦᱮᱧ ᱨᱮᱱ ᱟᱸᱡᱚᱢᱤᱭᱟᱹ ᱠᱚ ᱱᱤᱭᱟᱹ ᱡᱟᱦᱟᱸ ᱥᱟᱛᱟᱢ, ᱱᱤᱭᱟᱹ ᱥᱟᱛᱟᱢ ᱵᱟᱵᱚᱫ ᱛᱮ ᱢᱩᱪᱟᱹᱫ ᱥᱟᱸᱫᱮᱥ ᱪᱮᱫ ᱵᱮᱱ ᱪᱟᱞ ᱟᱠᱚᱣᱟ, ᱢᱟᱱᱚᱛᱟᱱ ᱥᱚᱨᱮᱱ ᱜᱚᱢᱠᱮ? ᱱᱚᱣᱟᱧ ᱢᱮᱱᱟ, ᱟᱵᱚᱣᱟᱜ ᱢᱮᱞᱳᱰᱤ ᱛᱟᱞᱟᱛᱮ, ᱯᱷᱟᱱᱥᱟᱱ ᱛᱟᱞᱟᱛᱮ ᱡᱟᱦᱟᱸ ᱵᱷᱟᱹᱜᱤᱭᱟᱜ ᱦᱩᱭᱩᱜ ᱠᱟᱱᱟ, ᱚᱱᱟ ᱢᱟ ᱱᱟᱯᱟᱭ ᱦᱩᱭᱩᱜ ᱠᱟᱱᱟ᱾ ᱡᱩᱫᱤ ᱡᱟᱦᱟᱱᱟᱜ ᱵᱟᱹᱲᱤᱡ ᱦᱩᱭᱩᱜ ᱠᱟᱱᱟ, ᱚᱱᱟ ᱵᱟᱹᱲᱤᱡ ᱫᱚ ᱟᱵᱚ ᱡᱷᱚᱛᱚ ᱦᱚᱲ ᱛᱤ ᱢᱮᱥᱟᱢᱤᱥᱤ ᱠᱟᱛᱮ ᱜᱮᱵᱚᱱ ᱥᱚᱞᱦᱮᱭᱟ᱾ ᱚᱱᱟ ᱞᱟᱹᱜᱤᱫ ᱛᱮᱫᱚ ᱡᱟᱦᱟᱸᱭ ᱚᱸᱰᱮ ᱠᱚᱢᱤᱴᱤ ᱠᱚ ᱟᱭᱳᱡᱚᱱᱮᱫᱼᱟ ᱱᱚᱣᱟ ᱯᱨᱳᱜᱨᱟᱢ ᱠᱚ, ᱩᱱᱠᱩᱣᱟᱜ ᱦᱚᱸ ᱢᱤᱫ ᱯᱟᱦᱴᱟ ᱢᱤᱫᱴᱟᱝ ᱨᱮᱥᱯᱚᱱᱥᱤᱵᱤᱞᱤᱴᱤ ᱠᱟᱱᱟ, ᱟᱨᱴᱤᱥᱴᱟᱜ ᱦᱚᱸ ᱢᱤᱫ ᱯᱟᱦᱴᱟ ᱨᱮᱥᱯᱚᱱᱥᱤᱵᱤᱞᱤᱴᱤ ᱠᱟᱱᱟ᱾ ᱥᱟᱶᱛᱮ ᱥᱚᱢᱟᱡᱽ ᱨᱮ ᱡᱟᱦᱟᱸ ᱡᱟᱦᱟᱸ ᱚᱨᱜᱟᱱᱟᱭᱡᱮᱥᱚᱱ ᱠᱚ ᱢᱮᱱᱟᱜ ᱛᱟᱵᱚᱱᱟ, ᱟᱵᱚ ᱡᱷᱚᱛᱚ ᱦᱚᱲ ᱜᱮ ᱡᱩᱫᱤ ᱡᱟᱦᱟᱱᱟᱜ ᱵᱩᱜᱤ ᱵᱟᱹᱲᱤᱡ ᱵᱚᱱ ᱧᱮᱞᱟ, ᱚᱱᱟ ᱵᱚᱱ ᱥᱚᱫᱚᱨᱟ ᱟᱨ ᱥᱩᱫᱷᱟᱹᱨᱟᱵᱚᱱ᱾ ᱚᱱᱠᱟ ᱛᱟᱞᱟ ᱛᱮᱜᱮ ᱞᱟᱦᱟ ᱞᱟᱦᱟ ᱤᱫᱤ ᱦᱩᱭᱩᱜ ᱛᱟᱵᱚᱱᱟ᱾ ᱟᱨ ᱥᱟᱶᱛᱮ ᱟᱵᱚᱨᱮᱱ ᱟᱨᱴᱤᱥᱴ ᱠᱚ, ᱱᱤᱛᱚᱜ ᱱᱟᱣᱟ ᱩᱴᱷᱛᱤ ᱟᱨᱴᱤᱥᱴ ᱠᱚ, ᱱᱚᱣᱟ ᱵᱚᱱ ᱩᱭᱦᱟᱹᱨ ᱢᱟ ᱡᱟᱛᱮ ᱢᱟᱱᱮ ᱟᱭᱳ, ᱵᱟᱵᱟ, ᱵᱚᱭᱦᱟ, ᱢᱤᱥᱤ ᱥᱟᱱᱟᱢ ᱠᱚᱛᱮ ᱯᱨᱳᱜᱨᱟᱢ ᱠᱚ ᱮᱱᱴᱟᱨᱴᱮᱱᱢᱮᱱᱴ ᱫᱟᱲᱮᱭᱟᱜ, ᱚᱱᱠᱟ ᱫᱚᱦᱚ ᱠᱟᱛᱮ ᱚᱱᱠᱟ ᱧᱚᱜ ᱜᱮ ᱵᱚᱱ ᱨᱟᱹᱥᱠᱟᱹᱭᱟ᱾ ᱥᱟᱶᱛᱮ ᱛᱟᱦᱮᱱ ᱜᱮᱭᱟ ᱡᱷᱚᱛᱚᱣᱟᱜ ᱢᱮᱥᱟᱢᱤᱥᱤ, ᱤᱱᱟᱹ ᱠᱚᱜᱮᱧ᱾ ᱟᱹᱰᱤ ᱱᱟᱯᱟᱭ ᱠᱟᱛᱷᱟ᱾ ᱢᱟᱱᱚᱛᱤᱭᱟᱹ ᱴᱩᱰᱩ, ᱟᱢᱟᱜ ᱢᱩᱪᱟᱹᱫ ᱥᱟᱸᱫᱮᱥ᱾ ᱫᱟᱫᱟ ᱡᱟᱦᱟᱸ ᱠᱚᱭ ᱞᱟᱹᱭ ᱠᱮᱜᱼᱟ, ᱚᱱᱟ ᱠᱚᱢᱟ ᱦᱮᱸ ᱠᱟᱱ ᱜᱮ᱾ ᱧᱮᱧᱮᱞᱤᱭᱟᱹ ᱠᱚᱦᱚᱸ ᱡᱟᱦᱟᱸ ᱠᱚ ᱜᱟᱱᱚᱜᱼᱟ, ᱚᱱᱟ ᱠᱚᱜᱮ ᱵᱚᱱ ᱜᱟᱱ ᱢᱟ, ᱚᱱᱟ ᱠᱷᱚᱱ ᱵᱟᱹᱲᱛᱤ ᱫᱚ ᱵᱟᱝᱟ᱾ ᱟᱨ ᱤᱧᱟᱹᱜ ᱡᱟᱹᱥᱛᱤ ᱯᱷᱳᱠᱟᱥ ᱛᱤᱧ ᱫᱚ ᱟᱞᱮ ᱞᱮᱠᱟᱱ ᱡᱮᱱᱟᱨᱮᱥᱚᱱ ᱠᱚ ᱪᱮᱛᱟᱱ ᱨᱮᱜᱮ, ᱠᱟᱨᱚᱱ ᱟᱞᱮᱭᱟᱜ ᱩᱢᱮᱨ ᱜᱮ ᱱᱚᱝᱠᱟᱱᱟ, ᱟᱹᱰᱤ ᱡᱟᱹᱥᱛᱤ ᱞᱮ ᱵᱷᱩᱞᱟ᱾ ᱛᱚ ᱚᱱᱟ ᱠᱟᱹᱴᱤᱡ ᱫᱤᱥ ᱦᱩᱫᱤᱥ ᱠᱟᱛᱮ ᱡᱮ ᱯᱨᱳᱜᱨᱟᱢ ᱧᱮᱞᱤᱧ ᱪᱟᱞᱟᱣ ᱠᱟᱱᱟ, ᱟᱭᱢᱟ ᱞᱮᱠᱟᱱ ᱜᱷᱚᱴᱚᱱᱟ ᱜᱮ ᱜᱷᱚᱴᱟᱜᱼᱟ᱾ ᱢᱟᱱᱮ ᱧᱮᱧᱮᱞᱤᱭᱟᱹ ᱠᱚᱴᱷᱮᱱ ᱦᱚᱸ ᱢᱤᱫᱴᱟᱝ ᱚᱱᱟ ᱫᱟᱭᱤᱛᱛᱚ ᱛᱟᱦᱮᱱᱟ ᱡᱮ ᱪᱮᱫ ᱞᱮᱠᱟᱛᱮ ᱟᱠᱚ ᱦᱚᱸ ᱴᱷᱤᱠ ᱠᱚ ᱛᱟᱦᱮᱱᱟ, ᱥᱮ ᱯᱨᱳᱜᱨᱟᱢ ᱦᱚᱸ ᱴᱷᱤᱠ ᱛᱮ ᱦᱩᱭᱩᱜᱼᱟ᱾ ᱜᱟᱶᱛᱟ ᱠᱚ, ᱜᱚᱱᱚᱴᱷᱚᱱ ᱠᱚ, ᱟᱨᱴᱤᱥᱴ ᱠᱚ ᱟᱨ ᱧᱮᱧᱮᱞᱤᱭᱟᱹ ᱠᱚ ᱥᱟᱱᱟᱢ ᱠᱚ ᱢᱤᱫ ᱠᱟᱛᱮ, ᱡᱩᱢᱤᱫ ᱠᱟᱛᱮ ᱜᱮ ᱢᱤᱫᱴᱮᱱ ᱱᱟᱯᱟᱭ ᱰᱟᱦᱟᱨ ᱥᱮᱱ ᱵᱚᱱ ᱪᱟᱪᱚᱜ ᱢᱟ᱾ ᱟᱨ ᱱᱤᱭᱟᱹ ᱡᱟᱦᱟᱸ ᱠᱚ ᱟᱱᱟᱴ ᱠᱚ ᱛᱮᱭᱟᱨᱚᱜ ᱠᱟᱱ, ᱤᱱᱟᱹ ᱠᱷᱚᱱ ᱵᱚᱱ ᱫᱩᱜᱩᱜ ᱢᱟ᱾ ᱱᱤᱭᱟᱹ ᱟᱸᱥ ᱫᱚᱦᱚ ᱠᱟᱛᱮ ᱜᱮ ᱛᱮᱦᱮᱧᱟᱜ ᱥᱟᱱᱛᱟᱲᱤ ᱟᱠᱷᱲᱟ ᱨᱮᱱᱟᱜ ᱱᱤᱭᱟᱹ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫᱮᱫ ᱠᱟᱱᱟ᱾ ᱟᱨ ᱟᱹᱵᱤᱱᱟᱜ ᱟᱹᱰᱤ ᱜᱚᱱᱚᱝᱟᱱ ᱚᱠᱛᱚ ᱱᱚᱰᱮ ᱵᱮᱱ ᱠᱷᱮᱢᱟᱣ ᱠᱮᱫ ᱠᱷᱟᱹᱛᱤᱨ ᱛᱮ ᱢᱟ ᱵᱟᱱᱟ ᱦᱚᱲ ᱜᱮ ᱟᱹᱰᱤ ᱟᱹᱰᱤ ᱜᱩᱱ ᱢᱟᱱᱟᱣ ᱥᱟᱶᱛᱮ ᱡᱚᱦᱟᱨ᱾ ᱡᱚᱦᱟᱨ, ᱡᱚᱦᱟᱨ, ᱥᱟᱱᱟᱢ ᱠᱚ ᱡᱚᱦᱟᱨ᱾ ᱦᱚᱲ ᱢᱚᱦᱚᱞ ᱨᱮ ᱚᱨᱠᱮᱥᱴᱨᱟ, ᱱᱚᱣᱟ ᱥᱟᱛᱟᱢ ᱵᱟᱵᱚᱫ ᱛᱮ ᱜᱟᱞᱢᱟᱨᱟᱣ ᱨᱮᱭᱟᱜ ᱫᱚᱥᱟᱨ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱫᱚ ᱠᱚ ᱥᱮᱞᱮᱫ ᱞᱮᱱᱟ ᱥᱤᱝᱨᱟᱹᱭ ᱥᱚᱨᱮᱱ, ᱰᱚᱜᱚᱨᱢᱩᱱᱤ ᱴᱩᱰᱩ ᱟᱨ ᱥᱩᱛᱞᱟᱞ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾